ᱦᱮᱞᱳ᱾ ᱦᱳᱭ ᱫᱟᱫᱟ, ᱡᱚᱦᱟᱨ ᱜᱮ᱾ ᱦᱮᱸ ᱢᱟ, ᱥᱟᱹᱨᱤ ᱥᱟᱹᱨᱤ ᱢᱟᱱᱚᱛ ᱡᱚᱦᱟᱨ ᱜᱮ᱾ ᱦᱚᱸ, ᱢᱟ ᱡᱚᱦᱟᱨ᱾ ᱨᱩᱣᱟᱹᱜ ᱠᱟᱱᱟᱢ ᱥᱮ ᱪᱮᱫ? ᱦᱮᱸ? ᱨᱩᱣᱟᱹᱜ ᱠᱟᱱᱟᱢ ᱥᱮ ᱪᱮᱫ? ᱵᱟᱝ ᱜᱮ ᱦᱟᱸᱜ᱾ ᱟᱫᱚᱧ ᱜᱤᱛᱤᱡ ᱧᱚᱜ ᱟᱠᱟᱱᱟ, ᱜᱤᱛᱤᱡ ᱠᱟᱛᱮᱧ ᱨᱚᱲ ᱮᱫᱟ᱾ ᱚ, ᱱᱤᱛᱚᱜ ᱟᱹᱣᱨᱤᱢ ᱵᱮᱨᱮᱫᱟ? ᱵᱟᱝ ᱜᱮ, ᱵᱮᱨᱮᱫ ᱫᱚᱧ ᱵᱮᱨᱮᱫ ᱠᱟᱱ ᱜᱮᱭᱟ, ᱟᱫᱚ ᱠᱟᱹᱴᱤᱡ ᱤᱧ ᱯᱟᱭᱛᱟᱨᱟ ᱧᱚᱜ ᱟᱠᱟᱱᱟ᱾ ᱚ, ᱟᱹᱰᱤ ᱫᱤᱱ ᱯᱚᱨᱮᱢ ᱫᱤᱥᱟᱹ ᱠᱤᱫᱤᱧᱟ᱾ ᱦᱳᱭ, ᱟᱫᱚ ᱦᱟᱹᱱᱤ ᱵᱟᱹᱵᱩ ᱠᱚᱲᱟ ᱴᱷᱮᱱᱤᱧ ᱯᱷᱳᱱ ᱞᱮᱫ ᱛᱟᱦᱮᱸᱫ, ᱱᱚᱣᱟ ᱨᱮᱱᱟᱜ ᱱᱟᱢᱵᱟᱨ ᱵᱟᱝ ᱛᱟᱦᱮᱸ ᱠᱟᱱᱟ, ᱦᱮᱸ ᱥᱮ᱾ ᱚ᱾ ᱟᱫᱚ ᱢᱤᱛᱟᱹᱧ ᱠᱟᱱᱟ, "ᱵᱟᱦᱨᱮ ᱨᱮ ᱢᱤᱱᱟᱹᱧᱟ, ᱱᱟᱢᱵᱟᱨᱤᱧ ᱮᱢᱟᱢ ᱠᱟᱱᱟ᱾" ᱚ᱾ ᱟᱫᱚ ᱮᱢᱟᱫᱤᱧᱟ, ᱦᱮᱸ ᱥᱮ᱾ ᱦᱮᱸ᱾ ᱦᱮᱸ᱾ ᱛᱟᱨᱯᱚᱨᱮ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱪᱮᱫ ᱠᱚᱢ ᱦᱟᱞᱟᱝ ᱧᱟᱢ ᱠᱮᱫ ᱛᱟᱞᱟᱝ? ᱠᱷᱚᱵᱚᱨ ᱠᱚ, ᱟᱫᱚ ᱥᱟᱹᱨᱤ ᱫᱷᱚᱨᱚᱢ ᱯᱟᱦᱴᱟ ᱠᱷᱚᱱᱟᱜ ᱥᱚᱦᱨᱟᱭ ᱫᱚ ᱛᱤᱥ ᱵᱚ ᱥᱚᱦᱨᱟᱭᱚᱜ ᱠᱟᱱᱟ ᱛᱟᱦᱚᱞᱮ? ᱥᱟᱹᱨᱤ ᱫᱷᱚᱨᱚᱢ ᱨᱮᱱᱟᱜ ᱛᱚ ᱚᱠᱟ ᱦᱤᱞᱳᱜ ᱦᱚᱸᱛᱚ ᱮᱲᱮ ᱫᱷᱚᱨᱚᱢ ᱫᱚ ᱵᱟᱝ ᱠᱟᱱᱟ, ᱫᱤᱱᱟᱹᱢ ᱫᱤᱱ ᱜᱮ ᱥᱟᱹᱨᱤ ᱫᱷᱚᱨᱚᱢ᱾ ᱦᱳᱭ, ᱦᱮᱸ᱾ ᱟᱫᱚ ᱥᱳᱢᱵᱟᱨ ᱦᱤᱞᱳᱜ ᱠᱷᱚᱱ ᱠᱚ ᱮᱦᱚᱵ ᱠᱮᱫᱟ, ᱢᱟᱱᱮ ᱫᱤᱠᱩ, ᱛᱟᱨᱯᱚᱨᱮ ᱟᱫᱚ ᱥᱟᱱᱛᱟᱲ ᱫᱚ ᱞᱤᱛᱟᱹᱲ ᱜᱮ ᱦᱟᱱᱮ ᱯᱩᱥ ᱵᱚᱸᱜᱟ ᱦᱟᱹᱨᱤᱡ᱾ ᱟᱫᱚ ᱚᱠᱟᱴᱟᱜ ᱮᱢ ᱥᱟᱵ ᱛᱟᱠᱚᱣᱟ, ᱢᱟ ᱟᱫᱚ ᱥᱟᱹᱨᱤ ᱫᱷᱚᱨᱚᱢᱚᱜ ᱢᱮ᱾ ᱵᱟ, ᱟᱫᱚ ᱮᱱ ᱦᱚᱸᱛᱚ ᱢᱤᱫᱴᱟᱝ, ᱢᱟᱱᱮ, ᱥᱟᱹᱨᱤ ᱫᱷᱚᱨᱚᱢ ᱫᱚ ᱚᱠᱟᱴᱟᱜ ᱮ ᱥᱟᱯᱳᱨᱴ ᱮᱫᱟ? ᱩᱱᱟᱹᱜ ᱫᱤᱱ ᱛᱚ ᱥᱟᱯᱳᱨᱴ ᱞᱮᱠᱷᱟᱱ ᱫᱚ ᱵᱟᱭ ᱞᱟᱜᱟᱣ ᱮᱭᱟ, ᱢᱤᱫ ᱫᱤᱱ ᱜᱮ ᱥᱟᱯᱳᱨᱴ ᱟᱥᱚᱞ ᱠᱟᱛᱷᱟ ᱦᱩᱭᱩᱜ ᱠᱟᱱᱟ ᱡᱮ ᱤᱧᱟᱹᱜ ᱡᱟᱦᱟᱸ ᱜᱚᱵᱮᱥᱚᱱᱟ ᱨᱤᱧ ᱧᱮᱞ ᱮᱫᱟ, ᱥᱟᱹᱨᱤ ᱫᱷᱚᱨᱚᱢ ᱥᱟᱹᱨᱤ ᱨᱤᱥᱟᱨᱪ ᱨᱮ, ᱦᱳᱭ᱾ ᱢᱟᱱᱮ ᱟᱵᱚᱣᱟᱜ ᱡᱟᱦᱟᱸ ᱮᱠᱟᱞ ᱥᱟᱹᱨᱤ, ᱦᱮᱸ ᱥᱮ? ᱚᱱᱟ ᱥᱟᱹᱨᱤ ᱜᱮ ᱟᱵᱚ ᱫᱤᱠᱩ ᱴᱷᱮᱱ ᱵᱚᱱ ᱮᱲᱮ ᱦᱚᱪᱚ ᱟᱠᱟᱱᱟ᱾ ᱟᱫᱚ ᱩᱱᱠᱩᱣᱟᱜ ᱯᱟᱹᱧᱪᱤ ᱯᱩᱛᱷᱤ ᱡᱚᱛᱚ ᱠᱚ ᱟᱠᱚ ᱠᱮᱫᱟ ᱠᱚ, ᱟᱨ ᱟᱵᱚ ᱫᱚ ᱚᱱᱟ ᱛᱟᱭᱚᱢ ᱛᱟᱭᱚᱢ ᱛᱮ᱾ ᱵᱩᱡᱽ ᱫᱟᱢ? ᱡᱮᱢᱚᱱ ᱥᱟᱵ ᱠᱟᱜ ᱢᱮ, ᱱᱚᱜᱼᱚᱭ ᱡᱮ ᱵᱟᱦᱟ, ᱵᱟᱦᱟ ᱫᱚ ᱪᱮᱫ, ᱛᱤᱨᱮᱢ ᱵᱟᱦᱟᱭᱟ? ᱡᱚᱠᱷᱚᱱ ᱥᱟᱲ ᱯᱩᱨᱟᱹᱜᱼᱟ ᱩᱱ ᱨᱮᱜᱮᱢ ᱵᱟᱦᱟᱭᱟ ᱥᱮ, ᱦᱮᱸ? ᱚᱱᱟ ᱫᱚ ᱠᱩᱱᱟᱹᱢᱤ ᱨᱮᱜᱮ ᱦᱩᱭᱩᱜᱼᱟ᱾ ᱧᱮᱞᱟᱢ ᱦᱟᱸᱜ ᱫᱳᱞ ᱯᱩᱨᱱᱤᱢᱟ, ᱚᱱᱟ ᱟᱠᱚ ᱫᱚᱠᱚ ᱧᱩᱛᱩᱢ ᱮᱫᱟ ᱮᱠᱫᱚᱢ ᱯᱩᱨᱟᱹ ᱯᱩᱨᱱᱤᱢᱟ ᱦᱤᱞᱳᱜ, ᱢᱟᱱᱮ ᱵᱟᱦᱟ ᱫᱚ ᱩᱱ ᱨᱮᱜᱮ ᱵᱟᱦᱟ ᱯᱩᱨᱟᱹᱜᱼᱟ, ᱡᱚᱠᱷᱚᱱ ᱜᱮ ᱯᱨᱚᱛᱷᱚᱢ ᱫᱚ ᱚᱱᱟ ᱵᱟᱦᱟ ᱤᱭᱟᱹ, ᱚᱱᱟ ᱪᱮᱫ ᱠᱚ ᱢᱮᱛᱟᱜᱼᱟ, ᱵᱷᱩᱴᱩᱜᱚᱜᱼᱟ, ᱤᱭᱟᱹᱜᱼᱟ, ᱡᱟᱹᱞᱤᱜᱼᱟ, ᱜᱟᱫᱟᱨᱚᱜᱼᱟ, ᱵᱤᱞᱤᱜᱼᱟ, ᱱᱚᱝᱠᱟ ᱠᱟᱛᱮ ᱫᱚ ᱯᱩᱨᱱᱚ ᱵᱚᱨᱢᱚ ᱨᱮ ᱦᱤᱡᱩᱜᱼᱟ᱾ ᱟᱫᱚ ᱡᱚᱛᱚ ᱠᱚ ᱫᱚᱠᱷᱚᱞ ᱪᱟᱵᱟ ᱟᱠᱟᱫᱟ᱾ ᱟᱫᱚ ᱩᱱᱠᱩ ᱟᱵᱚᱣᱟᱜ ᱜᱮ ᱧᱮᱞ ᱢᱮ, ᱱᱚᱜᱼᱚᱭ ᱡᱚᱛᱚ ᱠᱤᱪᱷᱩ ᱜᱮ ᱧᱮᱞ ᱢᱮ ᱦᱟᱸᱜ, ᱟᱵᱚᱨᱮᱱ ᱫᱤᱫᱤ ᱫᱨᱳᱯᱚᱫᱤ ᱫᱤᱫᱤ ᱡᱮ ᱦᱤᱞᱳᱜ ᱢᱟᱱᱮ ᱢᱚᱱᱛᱨᱤᱛᱛᱚ ᱨᱮᱠᱚ ᱦᱟᱸᱰᱮ ᱨᱟᱥᱴᱨᱚᱯᱚᱛᱤ ᱨᱮᱠᱚ ᱫᱩᱲᱩᱵ ᱠᱮᱫᱮᱭᱟ, ᱦᱮᱸ ᱥᱮ? ᱩᱱᱤ ᱪᱮᱫ ᱞᱮᱠᱟ ᱠᱚ ᱫᱷᱩᱯ ᱫᱷᱩᱱᱟᱹ ᱟᱫᱮᱭᱟ ᱞᱟᱹᱭ ᱢᱮᱥᱮ? ᱦᱮᱸ? ᱢᱟᱱᱮ ᱵᱚᱛᱚᱨ ᱛᱮ ᱵᱚᱸᱜᱟ ᱟᱫᱮᱭᱟ ᱠᱚ᱾ ᱦᱮᱸ, ᱫᱷᱩᱯ ᱫᱷᱩᱱᱟᱹ ᱮᱢᱟᱱ ᱠᱚ᱾ ᱱᱩᱠᱩ ᱡᱟᱦᱟᱸ ᱛᱤᱱᱟᱹᱜ ᱵᱚᱸᱜᱟ ᱠᱟᱱᱟ ᱠᱚ ᱥᱮ, ᱱᱩᱠᱩ ᱫᱚ ᱡᱚᱛᱚ ᱟᱵᱚᱨᱮᱱ ᱜᱮᱠᱚ ᱛᱟᱦᱮᱸ ᱞᱮᱱᱟ᱾ ᱟᱫᱚ ᱱᱩᱠᱩ ᱫᱚ ᱚᱱᱟ ᱵᱚᱛᱚᱨ ᱛᱮ ᱟᱵᱚ ᱫᱚᱠᱚ ᱵᱚᱸᱜᱟ ᱟᱵᱚᱱᱟ᱾ ᱵᱩᱡᱽ ᱫᱟᱢ? ᱦᱮᱸ, ᱫᱨᱳᱯᱚᱫᱤ ᱫᱤᱫᱤ ᱡᱮᱢᱚᱱ ᱡᱤᱣᱮᱫ ᱛᱮ, ᱧᱮᱞ ᱢᱮ, ᱮᱴᱟᱜ ᱮᱴᱟᱜ ᱨᱟᱥᱴᱨᱚᱯᱚᱛᱤ ᱠᱚᱫᱚ ᱵᱟᱝ, ᱢᱟᱱᱚᱛᱟᱱ ᱨᱟᱥᱴᱨᱚᱯᱚᱛᱤ ᱠᱚᱫᱚ ᱚᱱᱠᱟ ᱵᱟᱠᱚ ᱵᱚᱸᱜᱟ ᱵᱩᱨᱩ ᱟᱠᱟᱫ ᱠᱚᱣᱟ᱾ ᱟᱨ ᱱᱩᱭ ᱫᱨᱚᱯᱚᱫᱤ ᱫᱤᱫᱤ ᱡᱚᱠᱷᱚᱱᱮ ᱫᱩᱲᱩᱵ ᱮᱱᱟ ᱥᱮ, ᱧᱮᱞ ᱢᱮ ᱛᱤᱱᱟᱹᱜ ᱠᱚ ᱫᱷᱩᱯ ᱫᱷᱩᱱᱟᱹ ᱟᱫᱮᱭᱟ ᱩᱱᱠᱩ ᱵᱟᱸᱵᱽᱲᱮ ᱠᱚ ᱵᱚᱛᱚᱨ ᱛᱮ᱾ ᱢᱟᱱᱮ ᱟᱵᱚ ᱫᱚ ᱵᱚᱸᱜᱟ ᱦᱚᱯᱚᱱ ᱠᱟᱱᱟ ᱵᱚᱱ ᱥᱮ, ᱵᱚᱸᱜᱟ ᱞᱮᱠᱟᱜᱮ ᱟᱵᱚᱣᱟᱜ ᱠᱟᱹᱢᱤ, ᱵᱚᱸᱜᱟ ᱞᱮᱠᱟᱜᱮ ᱟᱵᱚᱣᱟᱜ ᱨᱚᱲ᱾ ᱦᱮᱸ, ᱟᱫᱚ ᱡᱚᱛᱚ ᱟᱵᱚᱣᱟᱜ ᱠᱚ ᱫᱚᱠᱷᱚᱞ ᱠᱟᱫᱟ᱾ ᱟᱫᱚ ᱱᱤᱛᱚᱜ ᱫᱚ ᱟᱵᱚ ᱜᱮᱵᱚᱱ ᱵᱩᱡᱽ ᱮᱫᱟ ᱱᱚᱣᱟ ᱫᱚ ᱟᱵᱚᱣᱟᱜ ᱫᱚ ᱮᱲᱮ ᱫᱷᱚᱨᱚᱢ ᱠᱟᱜ ᱵᱚᱱᱟ ᱠᱚ, ᱮᱲᱮ ᱫᱷᱚᱨᱚᱢ ᱠᱟᱱᱟ ᱵᱚᱱ᱾ ᱟᱫᱚ ᱚᱱᱟ ᱫᱚ ᱦᱮᱸ ᱜᱮ, ᱡᱟᱠ ᱜᱮ ᱠᱟᱛᱷᱟ ᱫᱚ᱾ ᱟᱫᱚ ᱤᱧ ᱱᱟᱜ ᱠᱞᱤᱭᱟᱨ ᱤᱧ ᱦᱤᱡᱩᱜ ᱥᱟᱱᱟᱧ ᱠᱟᱱᱟ᱾ ᱦᱮᱸ᱾ ᱠᱞᱤᱭᱟᱨ ᱫᱚ ᱱᱚᱣᱟ ᱦᱤᱡᱩᱜ ᱥᱟᱱᱟᱧ ᱠᱟᱱᱟ, ᱥᱟᱹᱨᱤ ᱫᱷᱚᱨᱚᱢ ᱯᱟᱦᱴᱟ ᱠᱷᱚᱱᱟᱜ ᱥᱚᱦᱨᱟᱭ ᱜᱚᱰ ᱵᱚᱸᱜᱟ ᱥᱮ ᱥᱚᱦᱨᱟᱭ ᱩᱢ ᱫᱚ ᱚᱠᱟ ᱦᱤᱞᱳᱜ, ᱥᱮ ᱥᱚᱦᱨᱟᱭ ᱜᱚᱰ ᱵᱚᱸᱜᱟ ᱫᱚ ᱚᱠᱟ ᱦᱤᱞᱳᱜ, ᱥᱮ ᱥᱚᱦᱨᱟᱭ ᱚᱲᱟᱜ ᱵᱚᱸᱜᱟ ᱜᱚᱲᱟ ᱵᱚᱸᱜᱟ ᱫᱚ ᱚᱠᱟ ᱦᱤᱞᱳᱜ, ᱱᱚᱜᱼᱚ ᱱᱚᱣᱟ ᱤᱧ ᱯᱩᱥᱴᱟᱹ ᱱᱤᱥᱴᱟᱹ ᱵᱟᱲᱟᱭ ᱥᱟᱱᱟᱧ ᱠᱟᱱᱟ᱾ ᱟᱫᱚ ᱚᱱᱟ ᱫᱚᱧ ᱞᱟᱹᱭᱟᱢ ᱠᱟᱱᱟ, ᱟᱵᱚ ᱫᱚ ᱠᱷᱟᱵᱟᱨ, ᱚᱱᱟ ᱪᱮᱫᱟᱜ ᱟᱵᱚ ᱥᱚᱦᱨᱟᱭ ᱨᱮᱱᱟᱜ ᱱᱩᱱᱟᱹᱜ ᱨᱩᱞ ᱮᱱᱰ ᱰᱤᱵᱷᱟᱭᱰᱮᱰ ᱠᱟᱱᱟ, ᱚᱱᱟ ᱠᱟᱹᱴᱤᱡ ᱤᱧ ᱞᱟᱹᱭᱟᱢ ᱞᱮᱜᱮ, ᱵᱟᱠᱷᱟᱡ ᱫᱚ ᱵᱟᱢ ᱵᱩᱡᱽ ᱫᱟᱲᱮᱭᱟᱜᱼᱟ ᱛᱚ, ᱦᱮᱸ ᱥᱮ? ᱦᱮᱸ᱾ ᱠᱟᱨᱚᱱ ᱟᱵᱚ ᱫᱚ ᱯᱚᱥᱪᱤᱢ ᱥᱮᱫ ᱠᱷᱚᱱ ᱵᱚᱱ ᱦᱤᱡᱩᱜ ᱠᱟᱱᱟ ᱵᱚᱱ, ᱥᱤᱧᱚᱛ ᱤᱨᱟᱠ ᱥᱮᱫ, ᱠᱷᱟᱭᱵᱟᱨ ᱵᱩᱞᱟᱱ ᱯᱟᱥ ᱥᱮᱫ ᱛᱮ ᱥᱤᱧᱚᱛ ᱤᱨᱟᱠ, ᱦᱤᱢᱟᱞ ᱵᱩᱨᱩ ᱵᱚᱱ ᱵᱮᱴᱷᱟ ᱞᱮᱱᱟ, ᱢᱟᱱᱮ ᱦᱤᱢᱟᱞᱚᱭ ᱯᱟᱨᱵᱚᱛ ᱚᱱᱟ ᱠᱚᱨᱮ᱾ ᱛᱟᱨᱯᱚᱨᱮ ᱩᱱᱠᱩ ᱟᱵᱚ ᱫᱚᱠᱚ ᱨᱚᱜᱽᱲᱟᱣ ᱟᱠᱟᱫ ᱵᱚᱱᱟ ᱠᱚ, ᱱᱚᱛᱮ ᱵᱚᱱ ᱦᱮᱡ ᱤᱫᱤᱭᱮᱱᱟ, ᱯᱚᱥᱪᱤᱢ ᱥᱮᱫ ᱠᱷᱚᱱ ᱯᱩᱨᱵᱚ ᱥᱮᱫ ᱵᱚᱱ ᱦᱮᱡ ᱤᱫᱤᱜ ᱠᱟᱱᱟ᱾ ᱮᱵᱚᱝ 1855 ᱥᱟᱞ 30 ᱡᱩᱱ ᱨᱮ ᱡᱟᱦᱟᱸ ᱢᱟᱱᱮ ᱛᱟᱯᱟᱢ ᱦᱩᱭᱱᱟ ᱩᱱᱠᱩ ᱤᱝᱨᱮᱡᱽ ᱠᱚ ᱛᱩᱞᱩᱡ, 10,000 ᱥᱟᱱᱛᱟᱲ ᱞᱮᱠᱟ ᱠᱚ ᱜᱚᱡ ᱵᱟᱲᱟ ᱞᱮᱱᱟ, ᱡᱮ ᱱᱩᱠᱩ ᱟᱵᱚ ᱫᱚ ᱩᱱᱠᱩ ᱫᱟᱹᱲ ᱵᱚᱝᱥᱚ ᱠᱟᱱᱟ ᱵᱚᱱ᱾ ᱦᱮᱸ, ᱡᱚᱛᱚ ᱡᱟᱦᱟᱸ ᱛᱤᱱᱟᱹᱜ ᱱᱤᱛᱚᱜ ᱢᱮᱱᱟᱜ ᱵᱚᱱᱟ ᱥᱮ, ᱱᱩᱠᱩᱣᱟᱜ ᱫᱚ ᱟᱵᱚᱣᱟᱜ ᱵᱷᱤᱛᱛᱤ ᱵᱟᱹᱱᱩᱜᱼᱟ, ᱚᱱᱟᱛᱮ ᱟᱵᱚ ᱫᱚ ᱫᱟᱹᱲ ᱵᱚᱝᱥᱚ ᱠᱟᱱᱟ ᱵᱚᱱ᱾ ᱱᱤᱛᱚᱜ ᱧᱮᱞ ᱢᱮ ᱦᱟᱸᱜ, ᱠᱤᱪᱷᱩ ᱠᱤᱪᱷᱩ ᱱᱚᱜᱼᱚᱭ ᱱᱮᱛᱟᱨ ᱜᱮ ᱱᱟᱦᱚᱭ ᱢᱟᱲᱟᱝ ᱟᱵᱚᱣᱟᱜ ᱚᱱᱟ ᱥᱟᱱᱛᱟᱲᱤ ᱵᱷᱟᱥᱟ ᱴᱷᱟᱨ ᱠᱚ ᱢᱮᱛᱟᱜ ᱛᱟᱦᱮᱱᱟ, ᱠᱤ ᱵᱟᱝ ᱵᱚᱱ ᱵᱩᱞᱤ ᱵᱟᱴᱟ ᱴᱷᱟᱨ ᱴᱷᱩᱨ ᱵᱚᱞᱪᱷᱤ, ᱚᱱᱠᱟ ᱠᱚ ᱢᱮᱛᱟ ᱵᱚᱱ ᱠᱟᱱ ᱛᱟᱦᱮᱱᱟ᱾ ᱥᱟᱱᱛᱟᱲ ᱵᱷᱟᱥᱟ 2003 ᱥᱟᱞ 22 ᱰᱤᱥᱮᱢᱵᱚᱨ ᱞᱟᱦᱟ, ᱵᱩᱡᱽ ᱫᱟᱢ? ᱟᱞᱮ ᱫᱚᱢᱮ ᱞᱮ ᱛᱟᱯᱟᱢ ᱠᱟᱱ ᱛᱟᱦᱮᱱᱟ ᱚᱱᱟ ᱩᱱᱠᱩ ᱢᱩᱸᱰᱟᱹ ᱜᱤᱫᱽᱨᱟᱹ ᱛᱩᱞᱩᱡ᱾ ᱦᱮᱸ, ᱥᱟᱱᱛᱟᱲ ᱛᱮ ᱢᱮᱱᱫᱟ ᱢᱟᱹᱡᱷᱤ ᱵᱚᱲᱚ ᱵᱚᱠᱟ ᱵᱷᱟᱛ ᱠᱮ ᱵᱚᱞᱮ ᱫᱟᱠᱟ, ᱱᱚᱝᱠᱟ ᱠᱚ ᱢᱮᱛᱟ ᱵᱚᱱ ᱠᱟᱱ ᱛᱟᱦᱮᱱᱟ᱾ ᱟᱫᱚ ᱟᱵᱚ ᱫᱚ ᱱᱩᱠᱩ ᱫᱟᱹᱲ ᱵᱚᱝᱥᱚ ᱠᱟᱱᱟ ᱵᱚᱱ᱾ ᱫᱟᱹᱲ ᱵᱚᱝᱥᱚ ᱨᱮᱱ ᱵᱟᱨ ᱨᱚᱠᱚᱢ ᱵᱚᱝᱥᱚ ᱵᱚᱱ ᱛᱮᱭᱟᱨ ᱮᱱᱟ᱾ ᱧᱮᱞᱟᱢ ᱦᱟᱸᱜ, ᱵᱟᱵᱟ ᱛᱤᱞᱠᱟᱹ ᱢᱟᱹᱡᱷᱤ ᱵᱚᱱ ᱞᱟᱹᱭᱟ ᱥᱮ? ᱦᱮᱸ, ᱵᱟᱵᱟ ᱛᱤᱞᱠᱟᱹ ᱢᱟᱹᱡᱷᱤ ᱩᱠᱩᱨ ᱵᱚᱱ ᱞᱟᱹᱭᱫᱟ? ᱵᱟᱵᱟ ᱛᱤᱞᱠᱟᱹ ᱢᱩᱨᱢᱩ ᱩᱠᱩᱨ ᱵᱚᱱ ᱞᱟᱹᱭᱫᱟ? ᱛᱟᱦᱞᱮ ᱚᱱᱮ ᱛᱚ ᱵᱟᱵᱟ ᱛᱤᱞᱠᱟᱹ ᱢᱟᱹᱡᱷᱤ, ᱩᱱᱤ ᱧᱮᱞ ᱢᱮ, ᱩᱱᱤ ᱫᱚ ᱢᱟᱹᱡᱷᱤ ᱢᱟᱱᱮ ᱥᱚᱵᱷᱟᱯᱚᱛᱤ, ᱢᱟᱱᱮ ᱟᱛᱩ ᱨᱮᱱ ᱜᱨᱟᱢ ᱥᱚᱵᱷᱟᱯᱚᱛᱤ, ᱢᱟᱱᱮ ᱜᱨᱟᱢ ᱢᱟᱹᱡᱷᱤ᱾ ᱟᱫᱚ ᱩᱱᱤ ᱩᱱ ᱫᱚ ᱚᱱᱟ ᱢᱤᱫ ᱢᱟᱹᱡᱷᱤ ᱛᱚ ᱮᱠ ᱥᱟᱞᱟ ᱢᱟᱹᱡᱷᱤ ᱛᱚ ᱥᱚᱵ ᱥᱟᱞᱟ ᱢᱟᱹᱡᱷᱤ ᱠᱚ ᱢᱮᱛᱟ ᱵᱚᱱ ᱠᱟᱱ ᱛᱟᱦᱮᱱᱟ᱾ ᱟᱫᱚ ᱛᱤᱞᱠᱟᱹ ᱢᱩᱨᱢᱩ ᱫᱚ ᱟᱵᱚ ᱵᱚᱱ ᱵᱟᱲᱟᱭᱟ ᱡᱮ ᱩᱱᱤ ᱫᱚ ᱢᱩᱨᱢᱩ ᱦᱚᱲᱮ ᱛᱟᱦᱮᱸ ᱞᱮᱱᱟ᱾ ᱱᱮᱛᱟᱨ ᱦᱟᱸᱜ ᱧᱮᱞ ᱢᱮ, ᱚᱸᱰᱮ ᱥᱩᱫᱷᱟᱝᱥᱩ ᱢᱟᱹᱡᱷᱤ, ᱱᱩᱭ CPM ᱠᱷᱚᱱᱮ MLA ᱛᱟᱦᱮᱸ ᱞᱮᱱᱟ ᱱᱚᱣᱟ ᱤᱭᱟᱹ ᱨᱮᱱ᱾ ᱟᱨ ᱱᱚᱜᱼᱚ ᱱᱚᱛᱮ ᱡᱟᱦᱟᱸ ᱛᱤᱱᱟᱹᱜ ᱟᱲᱥᱟ ᱥᱮᱫ ᱨᱮᱱ ᱡᱟᱦᱟᱸ ᱛᱤᱱᱟᱹᱜ ᱱᱤᱛᱚᱜ ᱤᱧ ᱧᱮᱞᱮᱫ ᱠᱚᱣᱟ ᱱᱚᱛᱮ ᱯᱮᱥᱮᱱᱴ ᱠᱚ, ᱵᱩᱡᱽ ᱫᱟᱢ? ᱩᱱᱠᱩ ᱫᱚ ᱱᱤᱛᱚᱜ ᱦᱚᱸ ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱹᱨᱤᱭᱟᱹ, ᱰᱚᱴᱠᱟ, ᱢᱩᱨᱢᱩ ᱱᱚᱝᱠᱟ ᱜᱮ ᱢᱮᱱᱟᱜ ᱠᱚᱣᱟ, ᱵᱩᱡᱽ ᱫᱟᱢ? ᱠᱤᱱᱛᱩ ᱩᱱᱠᱩ ᱫᱚ ᱢᱟᱹᱡᱷᱤ ᱠᱚ ᱚᱞ ᱮᱫᱟ᱾ ᱦᱮᱸ, ᱢᱮᱱᱫᱟ, ᱟᱫᱚᱧ ᱢᱮᱛᱟᱭ ᱠᱟᱱᱟ, ᱪᱮᱫᱟᱜ ᱱᱚᱰᱮ ᱤᱧ ᱴᱷᱮᱱ ᱡᱮ ᱫᱚ ᱤᱭᱟᱹᱢ ᱧᱮᱞᱟ, ᱱᱚᱣᱟ ᱡᱮ ᱨᱩᱜᱤᱭᱟᱜ ᱥᱟᱨᱵᱷᱮ ᱵᱩᱠ ᱨᱮ? ᱟᱫᱚᱧ ᱢᱮᱱᱫᱟ, ᱪᱮᱫᱟᱜ ᱟᱯᱮ ᱫᱚ, ᱟᱫᱚᱧ ᱢᱮᱛᱟᱭ ᱠᱟᱱᱟ, ᱢᱟᱹᱡᱷᱤ ᱯᱮ ᱚᱞᱮᱫ ᱫᱚ? ᱦᱮᱸ, ᱩᱢᱩᱠ ᱢᱟᱹᱡᱷᱤ᱾ ᱟᱫᱚ ᱢᱮᱱᱫᱟ, ᱦᱮᱸ, ᱟᱞᱮ ᱫᱚ ᱚᱱᱟ ᱫᱚᱞᱤᱞ ᱠᱚᱨᱮ ᱢᱟᱨᱟᱝ ᱢᱟᱹᱡᱷᱤ ᱜᱮ ᱢᱮᱱᱟᱜᱼᱟ ᱥᱮ, ᱚᱱᱟᱛᱮ ᱟᱫᱚ ᱢᱟᱹᱡᱷᱤ ᱜᱮ᱾ ᱟᱫᱚ ᱚᱱᱟᱛᱮ ᱱᱤᱛᱚᱜ ᱟᱫᱷᱟᱨ ᱠᱟᱨᱰ ᱚᱰᱚᱠ ᱠᱟᱱ ᱠᱷᱟᱱ ᱟᱫᱚ ᱢᱮᱱ ᱫᱟᱠᱚ, ᱟᱯᱮ ᱛᱟᱦᱚᱞᱮ ᱱᱚᱣᱟ ᱫᱚ ᱵᱟᱝ ᱠᱟᱱᱟ ᱯᱮ᱾ ᱟᱫᱚ ᱚᱱᱟᱛᱮ ᱟᱞᱮ ᱫᱚ ᱱᱤᱛᱚᱜ ᱫᱚ ᱢᱟᱹᱡᱷᱤ ᱜᱮᱞᱮ ᱚᱞ ᱫᱚᱞᱮ ᱚᱞ ᱫᱟ, ᱠᱤᱱᱛᱩ ᱟᱞᱮ ᱫᱚ ᱱᱚᱝᱠᱟ ᱠᱟᱱᱟᱞᱮ᱾ ᱟᱪᱪᱷᱟ, ᱱᱚᱰᱮ ᱵᱟᱝᱞᱟ ᱨᱮᱵᱚᱱ ᱵᱟᱲᱟᱭᱟ, ᱱᱩᱠᱩ ᱫᱮᱥᱣᱟᱞᱤ ᱢᱟᱹᱡᱷᱤ ᱵᱚᱱ ᱢᱮᱛᱟ ᱠᱚᱣᱟ᱾ ᱤᱧᱟᱹᱜ ᱢᱚᱛ ᱛᱮᱫᱚᱧ ᱢᱮᱱᱟ, ᱱᱩᱠᱩ ᱫᱚ ᱫᱮᱥᱣᱟᱞᱤ ᱢᱟᱹᱡᱷᱤ ᱫᱚ, ᱱᱩᱠᱩ ᱢᱤᱫᱴᱮᱡ ᱫᱟᱹᱲ ᱵᱚᱝᱥᱚ ᱠᱟᱱᱟ ᱠᱚ᱾ ᱱᱩᱠᱩ ᱫᱚ ᱥᱟᱱᱛᱟᱲ ᱛᱮ ᱨᱚᱲ ᱵᱟᱠᱚ ᱨᱚᱲ ᱫᱚᱦᱲᱟ ᱞᱮᱫᱟ᱾ ᱵᱩᱡᱽ ᱫᱟᱢ? ᱱᱩᱠᱩ ᱚᱱᱟ ᱵᱚᱛᱚᱨ ᱛᱮ ᱡᱮ ᱩᱱ ᱥᱚᱢᱚᱭ ᱡᱚᱠᱷᱚᱱ ᱠᱚ ᱫᱟᱹᱲ ᱠᱟᱱᱟ ᱠᱚ, ᱧᱮᱞᱟᱢ ᱦᱟᱸᱜ, ᱟᱫᱚ ᱫᱟᱹᱲ ᱦᱚᱲ ᱫᱚ ᱢᱚᱱᱮ ᱠᱟᱜ ᱢᱮ ᱵᱩᱨᱩ ᱨᱮ ᱦᱟᱱᱛᱮ ᱱᱟᱛᱮ ᱵᱚᱱ ᱟᱫ ᱪᱟᱵᱟᱭᱮᱱᱟ ᱩᱱ ᱢᱟᱨᱟᱝ ᱫᱤᱥᱚᱢ ᱨᱮ᱾ ᱛᱟᱦᱞᱮ ᱩᱱ ᱥᱚᱢᱚᱭ ᱡᱚᱠᱷᱚᱱ ᱠᱚ ᱫᱟᱹᱲ ᱠᱟᱱᱟ, ᱢᱮᱱᱫᱟ, "ᱮᱭᱟ, ᱟᱯᱮ ᱱᱚᱛᱮ ᱫᱟᱹᱲ ᱯᱮ, ᱚᱱᱛᱮ ᱵᱚᱱ ᱫᱟᱹᱲᱟ, ᱟᱵᱚ ᱟᱫᱚ ᱪᱤᱠᱟᱹ ᱛᱮᱵᱚᱱ ᱩᱯᱨᱩᱢᱚᱜᱼᱟ? ᱛᱟᱦᱞᱮ ᱟᱵᱚ ᱟᱵᱚ ᱠᱟᱱᱟ ᱵᱚᱱ᱾" ᱩᱱ ᱫᱚ ᱧᱮᱞᱟ ᱯᱟᱜᱽᱨᱟ ᱠᱚᱠᱚ ᱦᱚᱨᱚᱜ ᱠᱟᱫᱟ, ᱥᱤᱠᱷᱟᱹ ᱠᱚ, ᱟᱫᱚ ᱱᱚᱣᱟ ᱠᱚᱨᱮ ᱠᱚᱭᱚᱜ ᱡᱚᱝᱚᱜ ᱯᱮ᱾ ᱩᱱ ᱩᱱᱠᱩ ᱫᱟᱹᱲ ᱵᱚᱝᱥᱚ ᱦᱚᱲ ᱠᱟᱱ ᱦᱚᱛᱮ ᱛᱮ ᱱᱤᱛᱚᱜ ᱡᱟᱦᱟᱸ ᱥᱚᱦᱨᱟᱭ ᱵᱚᱱ ᱩᱫᱵᱷᱚᱵ ᱟᱠᱟᱫ ᱫᱚ, ᱟᱫᱚ ᱟᱢ ᱦᱚᱸ ᱟᱢ ᱞᱮᱠᱟ ᱚᱸᱰᱮᱢ ᱥᱤᱨᱚᱥ ᱛᱟᱦᱮᱱᱟ, ᱤᱧ ᱦᱚᱸ ᱤᱧ ᱞᱮᱠᱟ, ᱡᱮᱢᱚᱱ ᱤᱧ ᱱᱚᱰᱮ, ᱤᱧ ᱱᱤᱛᱚᱜ ᱥᱟᱱᱛᱟᱲ ᱤᱧ ᱮᱠᱞᱟ ᱜᱮ ᱢᱤᱱᱟᱹᱧᱟ ᱱᱚᱰᱮ, ᱛᱟᱦᱞᱮ ᱤᱧ ᱞᱮᱠᱟ ᱠᱟᱛᱮ ᱥᱚᱦᱨᱟᱭ ᱱᱚᱰᱮ ᱵᱟᱱᱟᱣ ᱞᱟᱜᱟᱣᱤᱧ ᱠᱟᱱᱟ᱾ ᱟᱫᱚ ᱚᱱᱟ ᱞᱮᱠᱟ ᱠᱟᱛᱮ ᱟᱵᱚ ᱫᱚ ᱢᱟᱱᱮ ᱥᱛᱷᱟᱭᱤ ᱵᱷᱟᱵ ᱛᱮᱫᱚ ᱦᱟᱱᱛᱮ ᱪᱮᱫ ᱠᱚ ᱢᱮᱛᱟᱜᱼᱟ, ᱚᱱᱮ ᱚᱱᱟ ᱡᱟᱦᱟᱸ ᱠᱚ, ᱚᱱᱮ ᱪᱟᱹᱭ ᱜᱟᱲ, ᱪᱟᱢᱯᱟ ᱜᱟᱲ ᱡᱟᱦᱟᱸ ᱠᱚ ᱛᱟᱦᱮᱸ ᱞᱮᱱ ᱛᱟᱵᱚᱱᱟ, ᱚᱱᱟ ᱠᱚᱢᱟ ᱠᱚ ᱨᱮᱡ ᱪᱟᱵᱟ ᱠᱮᱫ ᱵᱚᱱᱟ᱾ ᱟᱫᱚ ᱛᱟᱦᱞᱮ ᱞᱟᱜᱟ ᱦᱚᱪᱚᱭᱮᱱ ᱠᱷᱟᱱ ᱫᱚ, ᱟᱫᱚ ᱚᱸᱰᱮ ᱞᱮᱠᱟ ᱠᱟᱛᱮ ᱫᱚ ᱟᱢ ᱫᱚ ᱥᱚᱦᱨᱟᱭ ᱫᱚ ᱵᱷᱤᱛᱛᱤ ᱵᱟᱢ ᱥᱛᱷᱟᱯᱚᱱ ᱫᱟᱲᱮᱭᱟᱫᱟ᱾ ᱡᱮᱢᱚᱱ ᱱᱚᱜᱼᱚᱭ ᱱᱤᱛᱚᱜ ᱡᱟᱦᱟᱸᱭ ᱠᱳᱞᱠᱟᱛᱟ ᱨᱮ ᱡᱟᱦᱟᱸᱭ ᱧᱮᱞᱮᱫ, ᱢᱤᱫᱴᱮᱱ ᱫᱤᱫᱤᱢᱩᱱᱤ ᱢᱤᱫ ᱫᱤᱱᱮ ᱯᱷᱳᱱᱟᱹᱧ ᱠᱟᱱ ᱛᱟᱦᱮᱱᱟ, ᱢᱤᱫ ᱦᱚᱲᱟᱜ ᱯᱩᱛᱷᱤ ᱯᱟᱛᱷᱟᱢ ᱛᱮ ᱱᱚᱰᱮ ᱥᱤᱫᱩ ᱠᱟᱹᱱᱦᱩ ᱤᱭᱩᱱᱤᱵᱷᱟᱨᱥᱤᱴᱤ ᱠᱷᱚᱱ ᱥᱟᱶᱛᱟᱞᱤ ᱪᱮᱛᱟᱱ ᱨᱮ PhD ᱞᱟᱹᱜᱤᱫ ᱤᱧ ᱴᱷᱮᱱ ᱠᱚ ᱦᱮᱡ ᱞᱮᱱᱟ ᱠᱚ ᱛᱚᱛᱛᱷᱚ ᱦᱟᱛᱟᱣ ᱞᱟᱹᱜᱤᱫ᱾ ᱟᱫᱚ ᱩᱱᱤ ᱫᱟᱨᱡᱤᱞᱤᱝ ᱥᱮᱫ ᱢᱮᱱᱟᱭᱟ, ᱩᱱᱤ ᱫᱚ ᱦᱮᱢᱵᱨᱚᱢ ᱠᱩᱲᱤ ᱜᱤᱫᱽᱨᱟᱹ ᱠᱟᱱᱟᱭ, ᱵᱩᱡᱽ ᱫᱟᱢ᱾ ᱟᱫᱚ ᱩᱱᱤ ᱢᱟᱹᱭ ᱜᱤᱫᱽᱨᱟᱹ ᱫᱚ ᱥᱟᱱᱛᱟᱲ ᱛᱮᱜᱮ ᱵᱟᱭ ᱨᱚᱲ ᱫᱟᱲᱮᱜ ᱠᱟᱱᱟ᱾ ᱛᱟᱦᱞᱮ ᱱᱩᱭ ᱢᱤᱫᱴᱮᱱ ᱧᱮᱞ ᱢᱮ, ᱱᱤᱛᱚᱜ ᱠᱟᱨ ᱡᱩᱜᱽ ᱨᱮ ᱩᱱᱤ ᱟᱫ ᱩᱛᱟᱹᱨ ᱠᱮᱫᱟᱭ ᱵᱷᱟᱥᱟ ᱜᱮ, ᱢᱮᱱᱫᱟᱭ, ᱦᱚᱸ, ᱤᱧ ᱫᱚ, ᱢᱮᱱᱫᱟᱭ, ᱦᱮᱢᱵᱨᱚᱢ ᱠᱟᱱ ᱜᱤᱭᱟᱹᱧ, ᱢᱮᱱᱠᱷᱟᱱ ᱟᱫᱚᱧ ᱢᱮᱛᱟᱭ ᱠᱟᱱᱟ, ᱛᱟᱦᱞᱮ ᱟᱫᱚ ᱦᱮᱢᱵᱨᱚᱢᱮ ᱞᱟᱹᱭ ᱠᱮᱫ ᱠᱷᱟᱡ ᱟᱫᱚᱧ ᱢᱮᱛᱟᱭ ᱠᱟᱱᱟ, ᱤᱭᱟᱹ ᱢᱮᱰᱟᱢ, ᱛᱟᱦᱞᱮ ᱟᱢ ᱫᱚ ᱵᱚᱭᱚᱥ ᱛᱮ ᱛᱤᱱᱟᱹᱜ ᱮᱢ ᱞᱟᱹᱴᱩᱜᱼᱟ ᱥᱮᱢ ᱠᱟᱹᱴᱤᱡᱼᱟ? ᱛᱟᱦᱞᱮ ᱞᱟᱹᱴᱩ ᱠᱷᱟᱱ ᱫᱚ ᱡᱮᱦᱮᱛᱩ ᱢᱤᱫ ᱜᱚᱛᱚᱨ ᱯᱟᱲᱟᱜ ᱠᱟᱱ ᱠᱷᱟᱱ ᱫᱤᱫᱤ ᱢᱟ, ᱟᱨ ᱵᱟᱝᱠᱷᱟᱱ ᱫᱚ ᱤᱧ ᱜᱮᱧ ᱫᱟᱫᱟ ᱟᱹᱧᱟ, ᱥᱟᱹᱜᱟᱹᱭ ᱛᱚ ᱢᱮᱱᱟᱜᱼᱟ ᱥᱮ ᱥᱟᱱᱛᱟᱲ ᱠᱷᱟᱡ ᱫᱚ᱾ ᱟᱫᱚ ᱞᱟᱹᱭ ᱜᱮ ᱵᱟᱭ ᱞᱟᱹᱭ ᱟᱹᱫᱤᱧᱟ ᱵᱚᱭᱦᱟ᱾ ᱟᱫᱚ ᱱᱤᱛᱚᱜ ᱡᱟᱦᱟᱸ ᱟᱵᱚᱣᱟᱜ ᱡᱟᱦᱟᱸ ᱠᱚ ᱥᱚᱦᱨᱟᱭ, ᱱᱤᱛᱚᱜ ᱫᱚ ᱦᱩᱭᱩᱜ ᱠᱟᱱᱟ, ᱚᱱᱟᱛᱮ ᱧᱮᱞᱟ ᱞᱮᱵᱲᱟ ᱥᱚᱦᱨᱟᱭ ᱟᱫᱚ ᱠᱚ ᱞᱟᱹᱭ ᱠᱟᱫᱟ᱾ ᱞᱮᱵᱲᱟ ᱢᱟᱱᱮ ᱩᱱᱤᱭᱟᱜ ᱫᱚ ᱫᱤᱱ ᱜᱚᱱ ᱫᱚ ᱵᱟᱹᱱᱩᱜᱼᱟ᱾ ᱦᱮᱸ, ᱫᱤᱱ ᱜᱚᱱ ᱫᱚ ᱱᱚᱣᱟ ᱠᱟᱨᱚᱱ ᱛᱮᱜᱮ ᱫᱤᱱ ᱜᱚᱱ ᱵᱟᱹᱱᱩᱜᱼᱟ, ᱡᱚᱠᱷᱚᱱ ᱚᱱᱟ ᱡᱚᱛᱚ ᱦᱩᱲᱩ ᱠᱚ ᱵᱤᱞᱤ ᱴᱷᱤᱠ ᱦᱚᱪᱚᱣᱟᱜᱼᱟ, ᱡᱮᱢᱚᱱ ᱡᱚᱢ ᱠᱟᱛᱮ ᱦᱟᱺᱰᱤ ᱯᱟᱹᱣᱨᱟᱹ ᱧᱩ ᱠᱟᱛᱮ ᱠᱟᱹᱴᱤᱡ ᱩᱞᱴᱟᱹ ᱯᱟᱞᱴᱟᱣ ᱫᱟᱲᱮᱜ ᱢᱟ᱾ ᱟᱫᱚ ᱱᱚᱜᱼᱚ ᱱᱚᱝᱠᱟ ᱠᱟᱛᱮ ᱟᱵᱚᱣᱟᱜ ᱥᱚᱦᱨᱟᱭ ᱨᱮᱱᱟᱜ ᱵᱷᱤᱛᱛᱤ ᱫᱚ ᱵᱟᱝ ᱛᱟᱦᱮᱸ ᱞᱮᱱᱟ᱾ ᱟᱢᱟᱜ ᱟᱹᱛᱩ ᱨᱮ ᱟᱢᱮᱢ ᱢᱤᱫ ᱫᱷᱟᱨᱮᱭᱮᱱᱟ, ᱚᱸᱰᱮ ᱟᱢ ᱞᱮᱠᱟᱢ ᱥᱚᱦᱨᱟᱭᱮᱱᱟ, ᱤᱧ ᱞᱮᱠᱟ᱾ ᱟᱫᱚ ᱠᱟᱨᱛᱤᱠ ᱵᱚᱸᱜᱟ ᱱᱚᱣᱟ ᱡᱮ ᱦᱤᱞᱳᱜ ᱢᱟᱱᱮ ᱟᱢᱵᱟᱵᱩᱥᱟᱹ ᱯᱚᱨᱮ ᱠᱷᱚᱡ ᱫᱚ ᱟᱫᱚ ᱮᱠᱫᱚᱢ ᱠᱟᱨᱛᱤᱠ, ᱟᱜᱷᱟᱲ, ᱯᱩᱥ ᱟᱹᱨᱤ ᱟᱫᱚ ᱵᱚᱱ ᱥᱚᱦᱨᱟᱭᱚᱜ ᱠᱟᱱᱟ ᱥᱟᱱᱛᱟᱲ ᱫᱚ᱾ ᱦᱮᱸ᱾ ᱟᱫᱚ ᱱᱚᱣᱟ ᱫᱚ ᱱᱟᱦᱟᱜ ᱢᱟᱱᱮ ᱴᱟᱨᱱᱤᱝ ᱯᱚᱭᱮᱱᱴ ᱫᱚ ᱱᱚᱣᱟ ᱫᱚ ᱢᱮᱱᱟᱜ ᱜᱮᱭᱟ ᱥᱚᱦᱨᱟᱭ᱾ ᱦᱮᱸ, ᱡᱮᱢᱚᱱ ᱫᱩᱢᱠᱟᱹ ᱥᱮᱫ, ᱚᱱᱟ ᱢᱟᱞᱫᱟ, ᱚᱱᱮ ᱚᱱᱛᱮ, ᱚᱱᱟ ᱫᱩᱢᱠᱟᱹ ᱚᱱᱛᱮ ᱫᱚ ᱦᱟᱱᱮ ᱯᱩᱥ ᱵᱚᱸᱜᱟ ᱪᱷᱟᱲᱟ ᱵᱟᱠᱚ ᱥᱚᱦᱨᱟᱭᱚᱜᱼᱟ᱾ ᱵᱩᱡᱽ ᱫᱟᱲᱮᱭᱟᱜ ᱠᱟᱹᱱᱟᱹᱧ᱾ ᱟᱵᱚ ᱯᱩᱨᱩᱞᱤᱭᱟᱹ ᱦᱚᱸ, ᱢᱮᱥᱤᱰᱤᱭᱟᱹ, ᱥᱟᱹᱛᱩᱲᱤᱭᱟᱹ, ᱠᱚᱢᱚᱞᱯᱩᱨ, ᱦᱮᱸ ᱥᱮ? ᱦᱮᱸ᱾ ᱟᱫᱚ ᱱᱚᱛᱮ ᱱᱟᱦᱟᱜ ᱤᱧᱟᱹᱜ ᱠᱟᱛᱷᱟ ᱫᱚ ᱱᱚᱰᱮ ᱵᱩᱡᱷᱟᱹᱣ ᱫᱚᱨᱠᱟᱨᱚᱜᱼᱟ᱾ ᱦᱮᱸ᱾ ᱤᱧ ᱫᱩᱧ ᱢᱮᱱ ᱦᱚᱪᱚᱭᱮᱫᱟ, ᱦᱮᱸ᱾ ᱟᱵᱚ ᱥᱟᱹᱨᱤ ᱫᱷᱚᱨᱚᱢ ᱥᱮᱨᱣᱟ ᱨᱟᱭᱨᱤᱛ ᱞᱮᱠᱟᱛᱮ ᱫᱚ ᱛᱟᱦᱞᱮ ᱥᱚᱦᱨᱟᱭ ᱫᱚ ᱚᱠᱟ ᱦᱤᱞᱳᱜ? ᱱᱚᱣᱟ ᱫᱚ ᱚᱠᱟ ᱦᱤᱞᱳᱜ? ᱱᱚᱣᱟ ᱵᱚᱸᱜᱟ ᱠᱚ ᱪᱮᱫ ᱠᱚ ᱞᱟᱹᱭᱫᱟ? ᱱᱚᱣᱟᱧ ᱢᱮᱱᱫᱟ ᱤᱧ ᱫᱚ, ᱟᱢᱟᱜ ᱨᱤᱥᱟᱨᱪ ᱨᱮ᱾ ᱧᱮᱞ ᱢᱮ, ᱤᱧ ᱫᱚ ᱵᱚᱸᱜᱟ ᱵᱩᱨᱩ ᱥᱚᱸᱜᱮ ᱫᱚ ᱵᱚᱸᱜᱟ ᱠᱚ ᱪᱮᱫ ᱠᱚ ᱞᱟᱹᱭᱫᱟ ᱚᱱᱟ ᱠᱟᱛᱷᱟ ᱫᱚ ᱵᱟᱝ᱾ ᱤᱧᱟᱹᱜ ᱡᱟᱦᱟᱸ ᱛᱚᱛᱛᱷᱚ ᱛᱚᱛᱛᱷᱚ ᱨᱤᱧ ᱧᱟᱢ ᱮᱫᱟ, ᱧᱮᱞ ᱢᱮ, ᱱᱚᱜᱼᱚ ᱱᱟ ᱡᱟᱦᱟᱸ ᱥᱚᱦᱨᱟᱭ ᱪᱮᱫ ᱞᱮᱠᱟ ᱠᱟᱛᱮ ᱩᱫᱵᱷᱚᱵ ᱦᱩᱭ ᱠᱟᱱᱟ, ᱛᱟᱦᱞᱮ ᱚᱸᱰᱮ ᱧᱮᱞ ᱦᱩᱭᱩᱜᱼᱟ᱾ ᱥᱚᱦᱨᱟᱭ ᱫᱚ ᱠᱤᱱᱛᱩ ᱥᱟᱱᱛᱟᱲ ᱡᱟᱹᱛᱤᱭᱟᱜ ᱥᱚᱦᱨᱟᱭ ᱫᱚ ᱟᱢᱵᱟᱵᱩᱥᱟᱹ ᱦᱤᱞᱳᱜ ᱜᱮ ᱛᱟᱦᱮᱸ ᱞᱮᱱᱟ᱾ ᱵᱩᱡᱽ ᱫᱟ? ᱟᱪᱪᱷᱟ, ᱟᱫᱚ ᱟᱢᱵᱟᱵᱟᱹᱥᱭᱟᱹ ᱦᱤᱞᱳᱜ? ᱦᱮᱸ, ᱟᱢᱵᱟᱵᱟᱹᱥᱭᱟᱹ ᱦᱤᱞᱳᱜ ᱜᱮ᱾ ᱵᱟᱝᱜᱮ, ᱟᱫᱚ ᱤᱧᱟᱹᱜ ᱠᱚᱥᱪᱮᱱ ᱨᱮᱱᱟᱜ ᱮᱱᱥᱟᱨ ᱮᱢ ᱤᱫᱤ ᱢᱮ᱾ ᱢᱟᱱᱮ ᱚᱠᱟ ᱟᱢᱵᱟᱵᱟᱹᱥᱭᱟᱹ? ᱟᱢᱵᱟᱵᱟᱹᱥᱭᱟᱹ ᱢᱟ ᱟᱢᱵᱟᱵᱟᱹᱥᱭᱟᱹ ᱢᱟ ᱫᱚᱢᱮ ᱜᱮ ᱢᱮᱱᱟᱜ᱾ ᱱᱚᱜᱼᱚᱭ ᱛᱚᱵᱚᱱ ᱧᱮᱞᱮᱫ ᱜᱮᱭᱟ, ᱩᱠᱩᱨ, ᱦᱟᱱᱮ ᱛᱚ ᱡᱚᱛᱚ ᱢᱟᱥ ᱨᱮᱜᱮ ᱛᱚ ᱟᱢᱵᱟᱵᱟᱹᱥᱭᱟᱹ ᱦᱩᱭᱩᱜᱼᱟ, ᱯᱩᱨᱱᱤᱢᱟ ᱜᱮ ᱦᱩᱭᱩᱜᱼᱟ, ᱦᱮᱸ ᱥᱮ? ᱦᱮᱸ, ᱦᱮᱸ᱾ ᱠᱤᱱᱛᱩ ᱡᱚᱛᱚ ᱟᱢᱵᱟᱵᱟᱹᱥᱭᱟᱹ ᱟᱨ ᱯᱩᱨᱱᱤᱢᱟ ᱨᱮᱫᱚ ᱪᱮᱫᱟᱜ ᱵᱟᱝ ᱦᱩᱭᱩᱜ ᱞᱮᱱᱟ ᱥᱚᱦᱨᱟᱭ ᱫᱚ? ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱟᱢᱵᱟᱵᱟᱹᱥᱭᱟᱹ ᱨᱮ ᱥᱚᱦᱨᱟᱭ ᱦᱩᱭᱩᱜ ᱠᱷᱟᱱ, ᱫᱟᱸᱥᱟᱭ ᱟᱢᱵᱟᱵᱟᱹᱥᱭᱟᱹ ᱪᱮ ᱥᱚᱦᱨᱟᱭ ᱟᱢᱵᱟᱵᱟᱹᱥᱭᱟᱹ ᱥᱮ ᱟᱸᱜᱷᱟᱲ ᱟᱢᱵᱟᱵᱟᱹᱥᱭᱟᱹ ᱥᱮ ᱯᱩᱥ ᱥᱚᱦᱨᱟᱭ ᱪᱟᱸᱫᱳ ᱨᱮᱱᱟᱜ ᱥᱚᱦᱨᱟᱭ ᱟᱢᱵᱟᱵᱟᱹᱥᱭᱟᱹ ᱨᱮ᱾ ᱛᱟᱦᱞᱮ ᱦᱮᱸ, ᱟᱢᱵᱟᱵᱟᱹᱥᱭᱟᱹ ᱨᱮ᱾ ᱥᱚᱦᱨᱟᱭ ᱪᱟᱸᱫᱳ ᱨᱮᱱᱟᱜ ᱥᱚᱦᱨᱟᱭ ᱟᱢᱵᱟᱵᱟᱹᱥᱭᱟᱹ᱾ ᱦᱮᱸ, ᱢᱟᱱᱮ ᱱᱚᱣᱟ ᱫᱚ ᱥᱚᱦᱨᱟᱭ ᱪᱟᱸᱫᱳ, ᱱᱤᱛᱚᱜ ᱫᱚ ᱥᱚᱦᱨᱟᱭ ᱪᱟᱸᱫᱳ ᱪᱟᱞᱟᱜ ᱠᱟᱱᱟ᱾ ᱛᱟᱦᱞᱮ ᱡᱮ ᱦᱤᱞᱳᱜ ᱥᱚᱦᱨᱟᱭ ᱪᱟᱸᱫᱳ ᱨᱮᱱᱟᱜ ᱥᱚᱦᱨᱟᱭ ᱟᱢᱵᱟᱵᱟᱹᱥᱭᱟᱹ ᱦᱩᱭ ᱠᱟᱱᱟ, ᱮᱱ ᱦᱤᱞᱳᱜ ᱜᱮ᱾ ᱱᱚᱣᱟ ᱡᱮ ᱱᱚᱜᱼᱚᱭ ᱡᱮ ᱪᱮᱫᱟᱜ ᱱᱚᱝᱠᱟ ᱵᱮᱱᱟᱣ ᱮᱱᱟ, ᱤᱧ ᱢᱤᱫᱴᱮᱱ ᱯᱨᱚᱯᱷᱮᱥᱟᱨᱮ ᱞᱟᱹᱭ ᱫᱤᱧ ᱛᱟᱦᱮᱱᱟ ᱡᱮ ᱟᱯᱮ ᱡᱮ ᱥᱟᱱᱛᱟᱲ ᱯᱮ ᱥᱚᱦᱨᱟᱭᱚᱜᱼᱟ, ᱟᱯᱮᱭᱟᱜ ᱜᱮ, ᱟᱫᱚ ᱱᱚᱣᱟ ᱫᱚ ᱟᱯᱮ ᱫᱚ ᱚᱞᱚᱜ ᱯᱟᱲᱦᱟᱣ ᱠᱚ ᱵᱟᱝ ᱛᱟᱦᱮᱸ ᱞᱮᱱ ᱦᱚᱭᱛᱮ ᱚᱱᱠᱟ ᱥᱚᱨᱠᱟᱨᱤ ᱵᱷᱟᱵᱽᱛᱮ ᱵᱟᱯᱮ ᱤᱭᱟᱹ ᱞᱮᱫᱟ, ᱱᱚᱣᱟ ᱫᱚ ᱟᱯᱮᱭᱟᱜ ᱠᱷᱚᱡ ᱜᱮ, ᱱᱚᱰᱮ ᱡᱟᱦᱟᱸ ᱥᱠᱩᱞ ᱨᱮᱜᱮ ᱠᱚ ᱞᱟᱹᱭ ᱫᱤᱧ ᱛᱟᱦᱮᱱᱟ᱾ ᱟᱪᱪᱷᱟ, ᱟᱫᱚ ᱱᱟᱥᱮᱱᱟᱜ ᱛᱟᱞᱟᱝ, ᱟᱢᱟᱜ ᱢᱮᱱ ᱫᱚ ᱱᱟᱦᱟᱜ ᱥᱚᱦᱨᱟᱭ ᱪᱟᱸᱫᱳ ᱨᱮᱱᱟᱜ ᱥᱚᱦᱨᱟᱭ ᱟᱢᱵᱟᱵᱟᱹᱥᱭᱟᱹ, ᱱᱚᱣᱟ ᱜᱮᱛᱚ? ᱦᱮᱸ, ᱦᱮᱸ᱾ ᱟᱫᱚ ᱥᱚᱦᱨᱟᱭ ᱪᱟᱸᱫᱳ ᱫᱚ ᱱᱟᱦᱟᱜ ᱛᱮᱦᱮᱧ ᱮ ᱢᱩᱞᱩᱜ ᱮᱱᱟ᱾ ᱛᱮᱦᱮᱧ ᱮ ᱢᱩᱞᱩᱜ ᱮᱱᱟ? ᱦᱮᱸ, ᱦᱚᱞᱟ 4ᱴᱟ ᱛᱤᱱᱟᱹᱜ ᱢᱤᱱᱤᱴ ᱦᱟᱹᱵᱤᱡ, ᱟᱢᱵᱟᱵᱟᱹᱥᱭᱟᱹ ᱛᱟᱦᱮᱸ ᱠᱟᱱᱟ, ᱫᱟᱸᱥᱟᱭ ᱟᱢᱵᱟᱵᱟᱹᱥᱭᱟᱹ ᱛᱟᱦᱮᱸ ᱠᱟᱱᱟ᱾ ᱦᱮᱸ᱾ ᱛᱟᱦᱞᱮ ᱫᱟᱸᱥᱟᱭ ᱟᱢᱵᱟᱵᱟᱹᱥᱭᱟᱹ ᱦᱚᱞᱟ ᱪᱟᱵᱟᱣ ᱠᱟᱱᱟ᱾ ᱦᱮᱸ᱾ ᱛᱟᱦᱞᱮ ᱛᱮᱦᱮᱧ ᱥᱚᱦᱨᱟᱭ ᱪᱟᱸᱫᱚ ᱢᱩᱞᱩᱜ ᱮᱱᱟᱭ᱾ ᱦᱚᱞᱟ ᱪᱟᱵᱟᱭᱮᱱ ᱠᱷᱟᱱ ᱛᱮᱦᱮᱧ ᱢᱩᱞᱩᱜ ᱮᱱᱟ ᱛᱚ᱾ ᱦᱮᱸ᱾ ᱛᱟᱦᱞᱮ ᱱᱩᱭ ᱪᱟᱸᱫᱚᱭ ᱠᱩᱱᱟᱹᱢᱤᱜᱼᱟ, ᱛᱚᱵᱮ ᱮᱱᱟᱝ ᱟᱢᱵᱟᱵᱟᱹᱥᱭᱟᱹ᱾ ᱛᱟᱦᱞᱮ ᱩᱱ ᱥᱚᱦᱨᱟᱭ ᱦᱩᱭᱩᱜᱼᱟ ᱥᱮ ᱚᱠᱟ ᱞᱮᱠᱟ ᱢᱮᱱ ᱠᱮᱫ? ᱮᱠᱷᱚᱱ ᱥᱟᱵ ᱢᱮ, ᱱᱚᱰᱮ ᱵᱟᱨ ᱨᱚᱠᱚᱢ ᱛᱮ ᱧᱮᱞ ᱢᱮ, ᱠᱳᱱᱳ ᱥᱚᱢᱚᱭ ᱧᱮᱞᱟᱢ ᱥᱚᱦᱨᱟᱭ ᱱᱩᱠᱩᱣᱟᱜ ᱯᱟᱹᱧᱡᱤ ᱯᱩᱛᱷᱤ ᱞᱮᱠᱟᱛᱮ 15 ᱫᱤᱱ, 20 ᱫᱤᱱ ᱯᱚᱨᱮ ᱦᱩᱭᱩᱜᱼᱟ᱾ ᱠᱟᱨᱛᱤᱠ ᱵᱚᱸᱜᱟ ᱨᱮᱱᱟᱜ, ᱟᱠᱚᱣᱟᱜ ᱡᱟᱦᱟᱸ ᱠᱟᱨᱛᱤᱠ ᱵᱚᱸᱜᱟ ᱠᱚ ᱢᱮᱛᱟᱜ ᱠᱟᱱᱟ᱾ ᱤᱧ ᱚᱱᱟ ᱠᱟᱨᱛᱤᱠ ᱫᱚ ᱵᱟᱹᱧ ᱪᱟᱞᱟᱜ ᱠᱟᱱᱟ᱾ ᱦᱮᱸ, ᱵᱟᱝ, ᱟᱸᱡᱚᱢ ᱢᱮ, ᱤᱧ ᱦᱟᱸᱜ ᱥᱟᱱᱛᱟᱲ ᱛᱮ, ᱧᱮᱞ ᱢᱮ, ᱥᱟᱱᱛᱟᱲ ᱫᱚ ᱤᱧ ᱦᱚᱧ ᱪᱚᱨᱪᱟᱭᱮᱫᱟ ᱚᱱᱟᱨᱮ, ᱡᱮ ᱤᱧ ᱫᱩᱧ ᱦᱤᱥᱟᱹᱵ ᱮᱫᱟ ᱡᱮ ᱮᱠᱫᱚᱢ ᱡᱮ ᱦᱤᱞᱳᱜ ᱢᱚᱱᱮ ᱠᱟᱜ ᱢᱮ ᱛᱮᱦᱮᱧ ᱢᱩᱞᱩᱜᱚᱜ ᱠᱟᱱᱟᱭ᱾ ᱦᱮᱸ ᱥᱮ? ᱛᱮᱦᱮᱧ ᱢᱩᱞᱩᱜ ᱮᱱᱟ, ᱦᱮᱸ᱾ ᱦᱮᱸ, ᱟᱫᱚ ᱱᱚᱰᱮ ᱫᱚ ᱦᱟᱸᱜ, ᱚᱸᱰᱮ ᱢᱤᱫᱴᱮᱱ ᱦᱟᱸᱜ ᱯᱟᱹᱧᱡᱤ ᱠᱚᱨᱮ ᱧᱮᱞ ᱛᱟᱠᱚ ᱢᱮ ᱦᱟᱸᱜ, ᱩᱱᱠᱩ ᱠᱤᱱᱛᱩ ᱥᱚᱢᱚᱭ ᱜᱩᱱᱤ ᱛᱮ ᱞᱟᱦᱟ ᱛᱟᱭᱚᱢᱚᱜ ᱛᱟᱠᱚᱣᱟ᱾ ᱱᱤᱛᱚᱜ ᱫᱚ ᱩᱱᱤ ᱵᱮᱲᱟ ᱟᱨ ᱪᱟᱸᱫᱚ ᱪᱮᱫ ᱞᱮᱠᱟ ᱵᱷᱟᱵ ᱛᱮᱠᱤᱱ ᱨᱟᱠᱟᱵ ᱠᱟᱱᱟ ᱠᱤᱱ, ᱟᱬᱜᱚᱱ ᱠᱟᱱᱟ, ᱚᱱᱟ ᱥᱚᱢᱚᱭ ᱪᱮᱛᱟᱱ ᱨᱮ᱾ ᱱᱚᱜᱼᱚᱭ ᱧᱮᱞ ᱢᱮ, ᱯᱨᱚᱛᱮᱠ ᱢᱟᱥ ᱨᱮ 30 ᱫᱤᱱ ᱠᱟᱛᱮᱢ ᱥᱟᱵᱟ, ᱠᱤᱱᱛᱩ ᱢᱚᱬᱮ ᱜᱚᱴᱟᱝ ᱫᱤᱱ ᱵᱟᱹᱲᱛᱤᱜ ᱠᱟᱱᱟ᱾ ᱚᱱᱟ ᱢᱚᱬᱮ ᱜᱚᱴᱟᱝ ᱫᱤᱱ ᱵᱟᱹᱲᱛᱤ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱮ ᱡᱮ ᱚᱱᱟ ᱥᱚᱢᱚᱭ ᱞᱮᱠᱟ ᱠᱟᱛᱮ ᱡᱮ ᱩᱱᱤ ᱪᱟᱸᱫᱚ ᱵᱮᱲᱟ ᱠᱤᱱ ᱚᱰᱚᱠ ᱨᱟᱠᱟᱵᱚᱜ ᱠᱟᱱᱟ᱾ ᱧᱮᱞ ᱢᱮ ᱦᱟᱸᱜ, ᱚᱱᱟ ᱥᱩᱨᱡᱚᱫᱚᱭ, ᱥᱩᱨᱡᱚ ᱚᱥᱛᱚ ᱡᱟᱭ, ᱚᱱᱮ ᱚᱸᱰᱮᱢ ᱧᱮᱞ ᱤᱫᱤ ᱞᱮᱠᱷᱟᱱ ᱜᱮᱢ ᱵᱩᱡᱟ᱾ ᱤᱧ ᱦᱚᱸ ᱚᱱᱟ ᱪᱮᱛᱟᱱ ᱨᱮ ᱯᱟᱹᱧᱡᱤ ᱯᱩᱛᱷᱤ ᱨᱮᱱᱟᱜ ᱥᱟᱱᱛᱟᱲ ᱞᱮᱠᱟ ᱠᱟᱛᱮ ᱤᱧ ᱵᱮᱱᱟᱣ ᱮᱫᱟ᱾ ᱟᱫᱚ ᱛᱟᱦᱚᱞᱮ ᱮᱠᱷᱚᱱ ᱥᱟᱵ ᱠᱟᱜ ᱢᱮ, ᱤᱧᱟᱹᱜ ᱢᱚᱛ ᱛᱮᱫᱚ ᱦᱟᱸᱜ ᱵᱟᱠᱚ ᱪᱟᱞᱟᱜᱼᱟ᱾ ᱟᱨ ᱟᱢᱟᱜ ᱢᱚᱛ ᱛᱮᱦᱚᱸ ᱵᱟᱠᱚ ᱪᱟᱞᱟᱜᱼᱟ, ᱧᱮᱞᱮᱫ ᱜᱮᱭᱟᱢ᱾ ᱟᱨ ᱚᱠᱚᱭ ᱦᱚᱸ ᱚᱠᱚᱭᱟᱜ ᱢᱚᱛ ᱛᱮ ᱵᱟᱵᱚᱱ ᱪᱟᱞᱟᱜ ᱠᱟᱱ ᱦᱚᱛᱮᱡ ᱛᱮᱜᱮ ᱛᱚ ᱟᱵᱚᱣᱟᱜ ᱠᱟᱹᱭᱡᱟᱹ ᱠᱟᱹᱪᱯᱟᱹᱨᱤᱜ ᱠᱟᱱᱟ ᱵᱚᱱ᱾ ᱦᱮᱸ, ᱟᱫᱚ ᱚᱱᱟ ᱞᱮᱠᱟ ᱠᱟᱛᱮᱫ ᱤᱧ ᱫᱩᱧ ᱵᱟᱲᱟᱭᱟ, ᱱᱚᱜᱼᱚᱭ ᱡᱮ ᱦᱟᱱᱛᱮ ᱠᱷᱚᱱ ᱡᱟᱦᱟᱸ ᱮᱦᱚᱵ ᱦᱮᱡ ᱮᱱ ᱫᱚ, ᱦᱮᱸ, ᱱᱩᱭ ᱡᱮ ᱠᱩᱱᱟᱹᱢᱤᱭᱮᱱᱟᱭ ᱫᱚ, ᱟᱫᱚ ᱤᱧ ᱫᱚ ᱚᱱᱟ ᱫᱚ ᱤᱧᱟᱹᱜ ᱢᱚᱛ ᱛᱮᱫᱚᱧ ᱢᱮᱱᱫᱟ, ᱱᱚᱣᱟ ᱫᱚ ᱥᱚᱦᱨᱟᱭ ᱵᱚᱸᱜᱟ ᱠᱟᱱ ᱜᱮᱭᱟ᱾ ᱵᱩᱡᱽ ᱫᱟᱢ? ᱚᱠᱟᱴᱟᱜ ᱠᱟᱱᱟ ᱥᱚᱦᱨᱟᱭ ᱵᱚᱸᱜᱟ? ᱦᱮᱸ, ᱱᱚᱜᱼᱚᱭ ᱡᱟᱦᱟᱸ ᱱᱤᱛᱚᱜ, ᱱᱚᱜᱼᱚᱭ ᱡᱮ ᱟᱢᱵᱟᱵᱟᱹᱥᱭᱟᱹᱭᱮᱱᱟᱭ, ᱦᱮᱸ, ᱟᱢᱵᱟᱵᱟᱹᱥᱭᱟᱹ ᱠᱟᱛᱮ ᱦᱚᱞᱟ ᱢᱟᱦᱫᱮᱨ ᱡᱟᱦᱟᱸ ᱦᱚᱞᱟ ᱥᱳᱢᱵᱟᱨ ᱦᱤᱞᱳᱜ ᱡᱟᱦᱟᱸ ᱯᱟᱲᱟᱣ ᱮᱱᱟ᱾ ᱟᱨᱮ ᱵᱟᱵᱟ᱾ ᱦᱮᱸ᱾ ᱟᱫᱚ ᱚᱱᱟ ᱫᱚ ᱥᱚᱦᱨᱟᱭ ᱪᱟᱸᱫᱚ ᱨᱮᱱᱟᱜ ᱥᱚᱦᱨᱟᱭ ᱟᱢᱵᱟᱵᱟᱹᱥᱭᱟᱹ᱾ ᱥᱚᱦᱨᱟᱭ ᱟᱢᱵᱟᱵᱟᱹᱥᱭᱟᱹ ᱫᱚ ᱪᱤᱠᱟᱹᱛᱮ ᱦᱩᱭᱱᱟ? ᱛᱮᱦᱮᱧ ᱥᱚᱦᱨᱟᱭ ᱪᱟᱸᱫᱚ ᱢᱩᱞᱩᱜᱚᱜ ᱠᱟᱱᱟ, ᱮᱱᱠᱷᱟᱱ ᱫᱚ ᱦᱚᱞᱟ ᱦᱟᱹᱵᱤᱡ ᱫᱚ ᱫᱟᱸᱥᱟᱭ ᱟᱢᱵᱟᱵᱟᱹᱥᱭᱟᱹ ᱜᱮ ᱛᱟᱦᱮᱸ ᱠᱟᱱᱟ᱾ ᱚᱠᱟ ᱞᱮᱠᱟ ᱦᱤᱥᱟᱹᱵ? ᱦᱤᱥᱟᱹᱵ ᱨᱮ ᱚᱠᱟ ᱞᱮᱠᱟ? ᱟᱨᱮ ᱫᱟᱸᱥᱟᱭ ᱪᱟᱸᱫᱚᱭ ᱢᱩᱞᱩᱜ ᱮᱱᱟ, ᱫᱟᱸᱥᱟᱭ ᱫᱟᱬᱟᱱ ᱦᱩᱭᱮᱱᱟ, ᱛᱟᱦᱞᱮ ᱫᱟᱸᱥᱟᱭ ᱠᱩᱱᱟᱹᱢᱤ ᱦᱩᱭᱮᱱᱟ, ᱮᱱᱠᱷᱟᱱ ᱫᱟᱸᱥᱟᱭ ᱟᱢᱵᱟᱵᱟᱹᱥᱭᱟᱹ ᱦᱩᱭᱮᱱᱟ᱾ ᱦᱮᱸ᱾ ᱛᱟᱦᱞᱮ ᱮᱱᱠᱷᱟᱱ ᱫᱟᱸᱥᱟᱭ ᱪᱟᱸᱫᱚᱭ ᱧᱤᱨ ᱠᱮᱫᱟ ᱟᱨ ᱛᱮᱦᱮᱧ ᱥᱚᱦᱨᱟᱭ ᱪᱟᱸᱫᱚᱭ ᱢᱩᱞᱩᱜ ᱮᱱᱟ, ᱮᱱᱠᱷᱟᱱ ᱢᱟ ᱥᱚᱦᱨᱟᱭ ᱪᱟᱸᱫᱚ ᱨᱮᱱᱟᱜ ᱛᱮᱦᱮᱧ ᱢᱟ ᱯᱨᱚᱛᱷᱚᱢ ᱫᱤᱱ, ᱛᱮᱦᱮᱧ ᱢᱟ ᱢᱤᱫ ᱢᱟᱦᱟ᱾ ᱮᱱᱠᱷᱟᱱ ᱱᱩᱭ ᱟᱢᱵᱟᱵᱟᱹᱥᱭᱟᱹ ᱛᱚᱵᱮ ᱛᱚ ᱥᱚᱦᱨᱟᱭ ᱟᱢᱵᱟᱵᱟᱹᱥᱭᱟᱹ᱾ ᱦᱮᱸ, ᱟᱫᱚ ᱛᱟᱦᱚᱞᱮ ᱠᱷᱟᱱ ᱫᱚ ᱮᱠᱷᱚᱱ ᱤᱧᱟᱹᱜ ᱛᱚ ᱟᱨ ᱢᱤᱫᱴᱤᱡ ᱢᱚᱛᱚ ᱫᱚ ᱦᱟᱸᱜ ᱤᱭᱟᱹ ᱫᱚ ᱵᱟᱝ ᱠᱟᱱᱟ, ᱤᱧ ᱟᱹᱰᱤ ᱨᱚᱠᱚᱢᱤᱧ ᱜᱚᱵᱮᱥᱚᱱᱟᱭᱮᱫᱟ᱾ ᱯᱨᱚᱛᱷᱚᱢᱚᱛᱚ ᱦᱩᱭᱩᱜ ᱠᱟᱱᱟ ᱤᱧᱟᱹᱜ ᱦᱚᱸ ᱟᱢᱟᱜ ᱦᱚᱸ, ᱡᱟᱦᱟᱸ ᱫᱚ ᱱᱚᱜᱼᱚᱭ ᱦᱟᱸᱜ ᱧᱮᱞ ᱢᱮ ᱦᱟᱸᱜ ᱛᱤᱱᱟᱹᱜ ᱫᱤᱱ ᱞᱟᱦᱟ ᱨᱮᱪᱚ ᱦᱟᱸᱜ ᱟᱢ ᱯᱷᱳᱱ ᱵᱟᱲᱟ ᱟᱹᱫᱤᱧ ᱛᱟᱦᱮᱱᱟ, ᱦᱮᱸ ᱥᱮ? ᱟᱫᱚ ᱱᱤᱛᱚᱜ ᱫᱚ ᱥᱚᱦᱨᱟᱭ ᱠᱟᱱ ᱛᱟᱦᱮᱸᱫ, ᱟᱢ ᱦᱚᱸ ᱟᱫᱚ ᱰᱤᱴᱮᱞᱥ ᱤᱧ ᱴᱷᱮᱱᱮᱢ ᱵᱟᱲᱟᱭ ᱞᱟᱹᱜᱤᱫᱚᱜ ᱠᱟᱱᱟ, ᱡᱮᱦᱮᱛᱩ ᱚᱱᱟ ᱠᱚ ᱱᱤᱭᱮᱧ ᱪᱚᱨᱪᱟᱭᱮᱫ ᱛᱟᱵᱚᱱᱟ, ᱦᱮᱸ ᱥᱮ? ᱚᱱᱟ ᱫᱚ ᱟᱢᱟᱜ ᱫᱳᱥ ᱫᱚ ᱵᱟᱝ ᱠᱟᱱᱟ᱾ ᱟᱨ ᱤᱧ ᱦᱟᱸᱜ ᱡᱚᱛᱚ ᱵᱟᱹᱧ ᱞᱟᱹᱭ ᱫᱟᱲᱮᱭᱟᱜᱼᱟ, ᱚᱱᱟ ᱦᱚᱸ ᱤᱧᱟᱹᱜ ᱫᱚ ᱫᱳᱥ ᱫᱚ ᱵᱟᱝ ᱠᱟᱱᱟ, ᱠᱟᱨᱚᱱ ᱚᱠᱚᱭ ᱦᱚᱸᱛᱚ ᱡᱚᱱᱢᱚ ᱠᱟᱛᱮ ᱫᱚ ᱵᱟᱵᱚᱱ ᱟᱹᱜᱩ ᱛᱚᱨᱟ ᱟᱠᱟᱫᱼᱟ ᱥᱮ᱾ ᱦᱳᱭ ᱫᱟᱢ᱾ ᱟᱨ ᱱᱚᱰᱮ ᱜᱮ ᱥᱮᱬᱟ ᱠᱟᱛᱮ ᱱᱚᱰᱮ ᱜᱮᱢ ᱫᱚᱦᱚ ᱦᱚᱴᱚ ᱠᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱧᱮᱞ ᱢᱮ, ᱡᱩᱫᱤ ᱯᱨᱚᱛᱮᱠᱴᱟ ᱫᱷᱚᱨᱢᱚ ᱢᱚᱛ ᱛᱮᱠᱚ ᱢᱟᱱᱮ ᱥᱚᱦᱨᱟᱭᱚᱜ ᱠᱟᱱᱟ ᱠᱚ, ᱵᱟᱦᱟᱜ ᱠᱟᱱᱟ ᱠᱚ, ᱟᱹᱰᱤ ᱠᱤᱪᱷᱩᱭ ᱫᱟᱠᱚ, ᱦᱮᱸ ᱥᱮ? ᱟᱫᱚ ᱮᱠᱷᱚᱱ ᱟᱵᱚᱣᱟᱜ ᱥᱟᱹᱨᱤ ᱫᱷᱚᱨᱚᱢ ᱞᱮᱠᱟ ᱛᱮᱫᱚ ᱧᱮᱞᱚᱜ ᱠᱟᱱᱟ, ᱱᱚᱜᱼᱚᱭ ᱧᱮᱞ ᱢᱮ, ᱱᱤᱛᱚᱜ ᱱᱚᱜᱼᱚᱭ ᱥᱚᱦᱨᱟᱭ ᱵᱚᱸᱜᱟ ᱜᱮ ᱱᱤᱛᱚᱜ ᱫᱚᱵᱚᱱ, ᱛᱮᱦᱮᱧ ᱫᱚ ᱦᱚᱭᱛᱳ 4 ᱫᱤᱱ ᱦᱩᱭᱱᱟ, ᱵᱟᱝᱞᱟ ᱛᱮᱫᱚ ᱛᱮᱦᱮᱧ ᱫᱚ 4 ᱫᱤᱱ᱾ ᱠᱟᱨᱛᱤᱠ, ᱦᱮᱸ, ᱡᱟᱦᱟᱸ ᱠᱟᱨᱛᱤᱠ ᱠᱚ ᱢᱮᱛᱟᱜ ᱠᱟᱱᱟ, ᱚᱱᱟ ᱫᱚ 4 ᱫᱤᱱ᱾ ᱵᱟᱝᱞᱟ ᱨᱮᱫᱚ 4 ᱫᱤᱱ ᱦᱩᱭᱱᱟ, ᱞᱮᱠᱤᱱ ᱦᱮᱸ᱾ ᱟᱨ ᱱᱤᱛᱚᱜ ᱚᱱᱟ ᱥᱟᱱᱛᱟᱲᱟᱜ ᱮᱢ ᱢᱮᱱ ᱮᱫᱟ, ᱟᱢ ᱫᱚ ᱦᱟᱸᱜ ᱛᱮᱦᱮᱧ ᱫᱚ ᱯᱳᱭᱞᱳ ᱥᱚᱦᱨᱟᱭ ᱪᱟᱸᱫᱳᱭ ᱢᱩᱞᱩᱜᱚᱜ ᱠᱟᱱᱟ, ᱦᱮᱸ ᱥᱮ? ᱦᱳᱭ᱾ ᱦᱮᱸ, ᱛᱮᱦᱮᱧ ᱫᱚ᱾ ᱦᱮᱸ, ᱯᱨᱚᱛᱤᱯᱚᱫ ᱡᱟᱦᱟᱸ ᱠᱚ ᱢᱮᱛᱟᱜ ᱠᱟᱱᱟ᱾ ᱦᱮᱸ, ᱟᱫᱚ ᱛᱮᱦᱮᱧ ᱫᱚ ᱱᱟᱜ ᱵᱟᱭ ᱧᱮᱞᱚᱜᱼᱟ, ᱜᱟᱯᱟᱭ ᱧᱮᱞᱚᱜᱼᱟ᱾ ᱛᱮᱦᱮᱧ ᱫᱚᱠᱚ ᱢᱮᱛᱟᱭ ᱠᱟᱱᱟ ᱡᱤᱭᱟᱹᱞ ᱟᱹᱢᱤ᱾ ᱛᱮᱦᱮᱧ ᱫᱚ ᱡᱤᱵᱽ ᱡᱤᱭᱟᱹᱞᱤ ᱠᱚ ᱧᱮᱞᱮᱭᱟ᱾ ᱦᱮᱸ, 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 ᱦᱮᱸ᱾ ᱛᱮᱦᱮᱧ ᱫᱚ ᱡᱤᱭᱟᱹᱞ ᱟᱹᱢᱤ, ᱜᱟᱯᱟ ᱫᱚ ᱢᱟᱱᱮ ᱢᱟᱹᱱ ᱟᱹᱢᱤ, ᱜᱟᱯᱟ ᱫᱚ ᱱᱟᱜ ᱢᱟᱹᱱᱢᱤ ᱠᱚ ᱧᱮᱞᱮᱭᱟ᱾ ᱦᱮᱸ᱾ ᱛᱮᱦᱮᱧ ᱫᱚ ᱵᱟᱭ ᱧᱮᱞᱚᱜᱼᱟ᱾ ᱟᱫᱚ ᱱᱚᱜᱼᱚ ᱱᱟ ᱨᱮᱦᱚᱸ ᱤᱧ ᱫᱚ ᱯᱩᱨᱱᱟᱝᱜᱚ ᱫᱚ ᱟᱹᱣᱨᱤ ᱦᱟᱸᱜ ᱤᱧ ᱠᱚᱢᱯᱞᱤᱴ ᱩᱛᱟᱹᱨᱟ, ᱠᱟᱨᱚᱱ ᱤᱧ ᱦᱚᱸ ᱨᱟᱱ ᱥᱮᱫ ᱜᱮ ᱵᱮᱥᱤᱧ ᱡᱳᱨᱟᱜ ᱠᱟᱱᱟ ᱛᱚ᱾ ᱦᱮᱸ, ᱟᱫᱚ ᱱᱟᱦᱟᱜ ᱠᱟᱛᱷᱟ ᱱᱚᱰᱮ ᱦᱩᱭᱩᱜ ᱠᱟᱱᱟ, ᱦᱮᱸ ᱥᱮ? ᱦᱮᱸ᱾ ᱢᱟᱱᱮ, ᱱᱚᱰᱮ ᱡᱟᱦᱟᱱᱟᱜ ᱤᱧ ᱫᱚ ᱱᱟᱜ ᱠᱷᱚᱸᱫᱽᱨᱚᱱ ᱠᱟᱛᱮ ᱤᱧ ᱧᱟᱢ ᱟᱠᱟᱫᱟ, ᱚᱱᱟ ᱦᱤᱥᱟᱹᱵ ᱫᱚ ᱛᱮᱦᱮᱧ ᱦᱮᱸ, ᱦᱮᱸ᱾ ᱥᱚᱦᱨᱟᱭ ᱪᱟᱸᱫᱳ ᱨᱮᱱᱟᱜ ᱯᱨᱚᱛᱷᱚᱢ ᱫᱤᱱ ᱠᱟᱱᱟ, ᱟᱨ ᱦᱚᱞᱟ ᱫᱚ ᱟᱢᱵᱟᱵᱟᱹᱥᱭᱟᱹ ᱪᱟᱵᱟᱭᱮᱱᱟᱭ, ᱩᱱᱤ ᱫᱟᱸᱥᱟᱭ ᱪᱟᱸᱫᱳᱭ ᱧᱤᱨ ᱠᱮᱜᱼᱟ᱾ ᱦᱮᱸ, ᱦᱮᱸ᱾ ᱛᱮᱦᱮᱧ ᱫᱚ ᱥᱚᱦᱨᱟᱭ ᱪᱟᱸᱫᱳᱭ ᱢᱩᱞᱩᱜ ᱮᱱᱟ᱾ ᱦᱮᱸ᱾ ᱟᱫᱚ ᱥᱚᱦᱨᱟᱭ ᱫᱚ ᱡᱟᱦᱟᱸ ᱵᱮᱛᱠᱩᱸᱫᱽᱨᱤ ᱰᱟᱹᱦᱤ ᱨᱮ 1977 ᱥᱟᱞ ᱨᱮ ᱡᱟᱦᱟᱸ ᱫᱤᱥᱚᱢ ᱜᱩᱨᱩ ᱥᱤᱵᱩ ᱥᱚᱨᱮᱱ ᱟᱨ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱱᱮ ᱥᱟᱨ ᱥᱟᱹᱜᱩᱱ ᱠᱮᱜᱼᱟᱭ, ᱡᱟᱦᱟᱸ ᱢᱤᱫ ᱢᱟᱦᱟ ᱨᱮᱵᱚ ᱵᱚᱸᱜᱟᱜᱼᱟ᱾ ᱟᱫᱚ ᱚᱱᱟ ᱞᱮᱠᱟᱛᱮ ᱡᱟᱦᱟᱸ ᱢᱮᱱᱟᱜᱼᱟ ᱢᱟᱜᱽ ᱪᱟᱸᱫᱚ ᱢᱩᱞᱩᱜ 5 ᱢᱟᱦᱟ ᱨᱮᱫᱚ ᱢᱟᱜᱽ ᱵᱚ ᱵᱚᱸᱜᱟᱜᱼᱟ᱾ ᱦᱮᱸ᱾ ᱚᱱᱠᱟ ᱜᱮ ᱱᱟᱜ ᱵᱟᱦᱟ ᱪᱟᱸᱫᱚ ᱢᱩᱞᱩᱜ 5 ᱢᱟᱦᱟ ᱨᱮ ᱵᱟᱦᱟ ᱵᱚᱸᱜᱟ, ᱚᱱᱠᱟ ᱜᱮ ᱢᱮᱱᱟᱜᱼᱟ ᱥᱚᱦᱨᱟᱭ ᱪᱟᱸᱫᱚ ᱫᱚ ᱠᱩᱱᱟᱹᱢᱤ ᱨᱮ ᱥᱚᱦᱨᱟᱭ ᱫᱚᱵᱚ ᱜᱟᱹᱭ ᱟᱭᱳᱣᱟᱜ ᱡᱟᱱᱟᱢ ᱢᱟᱦᱟ ᱜᱮᱵᱚ ᱢᱟᱱᱟᱣᱟ ᱢᱮᱱᱛᱮ ᱱᱚᱣᱟ ᱫᱚ ᱚᱞ ᱟᱠᱟᱱᱟ᱾ ᱟᱫᱚ ᱮᱱᱠᱷᱟᱱ ᱚᱱᱟ ᱞᱮᱠᱟ ᱛᱮᱫᱚ ᱱᱟᱦᱟᱜ ᱥᱚᱦᱨᱟᱭ ᱛᱟᱵᱚ ᱫᱚ ᱱᱟᱦᱟᱜ ᱠᱩᱱᱟᱹᱢᱤ ᱦᱤᱡᱩᱜ ᱠᱟᱱᱟ, ᱦᱮᱸ ᱥᱮ? ᱟᱨ ᱡᱩᱫᱤ ᱛᱮᱦᱮᱧ ᱟᱵᱚ ᱱᱟᱦᱟᱜ ᱟᱢᱵᱟᱵᱟᱹᱥᱭᱟᱹ ᱨᱮ ᱛᱮᱦᱮᱧ ᱵᱚᱱ, ᱢᱟᱱᱮ ᱵᱚ ᱥᱚᱦᱨᱟᱭᱮᱱᱟ, ᱴᱷᱤᱠ ᱜᱮᱭᱟ ᱛᱚ? ᱮᱱᱠᱷᱟᱱ ᱞᱟᱹᱭ ᱢᱮ, ᱦᱟᱺᱰᱤ ᱫᱚ ᱱᱟᱦᱟᱜ ᱛᱮᱦᱮᱧ ᱡᱩᱫᱤ ᱱᱟᱦᱟᱜ ᱢᱟᱦᱫᱮᱨ ᱦᱤᱞᱳᱜ ᱜᱚᱰ ᱮᱱᱟ ᱥᱮ ᱦᱚᱞᱟ ᱜᱚᱰ ᱮᱱᱟ ᱟᱨ ᱛᱮᱦᱮᱧ ᱦᱟᱺᱰᱤ ᱵᱚᱸᱜᱟᱜᱼᱟ, ᱮᱱᱠᱷᱟᱱ ᱫᱚ ᱦᱟᱺᱰᱤ ᱵᱚᱸᱜᱟ ᱫᱚ 2 ᱪᱟᱸᱫᱚ ᱦᱩᱭᱩᱜ ᱠᱟᱱᱟ᱾ ᱟᱵᱚ ᱫᱚ ᱢᱤᱫ ᱪᱟᱸᱫᱚ ᱨᱮᱱᱟᱜ ᱦᱟᱺᱰᱤ ᱟᱨ ᱢᱤᱫ ᱪᱟᱸᱫᱚ ᱨᱮ ᱵᱟᱠᱚ ᱵᱚᱸᱜᱟᱭᱟ᱾ ᱵᱟᱹᱦᱩ ᱡᱟᱶᱟᱭ ᱧᱮᱞ ᱧᱮᱯᱮᱞ ᱦᱚᱸ ᱢᱤᱫ ᱪᱟᱸᱫᱚ ᱨᱮ ᱠᱷᱚᱱᱟᱜ ᱟᱨ ᱢᱤᱫ ᱪᱟᱸᱫᱚ ᱵᱟᱠᱚ ᱧᱮᱞ ᱧᱮᱯᱮᱞᱚᱜᱼᱟ᱾ ᱵᱟᱯᱞᱟ ᱠᱟᱹᱢᱤ ᱦᱚᱸ ᱢᱤᱫ ᱪᱟᱸᱫᱚ ᱠᱷᱚᱱᱟᱜ ᱟᱨ ᱢᱤᱫ ᱪᱟᱸᱫᱚ ᱵᱟᱠᱚ ᱵᱟᱯᱞᱟᱜᱼᱟ᱾ ᱟᱨ ᱦᱟᱺᱰᱤ ᱵᱚᱸᱜᱟ ᱦᱚᱸᱛᱚ ᱵᱟᱭ ᱜᱟᱱᱚᱜ ᱠᱟᱱᱟ 2 ᱪᱟᱸᱫᱚ ᱫᱚ᱾ ᱟᱸᱡᱚᱢ ᱠᱮᱜ ᱟᱢ ᱥᱮ? ᱦᱩᱸ, ᱟᱸᱡᱚᱢ ᱤᱫᱟᱹᱧ᱾ ᱟᱫᱚ ᱛᱟᱦᱚᱞᱮ ᱦᱟᱺᱰᱤ ᱪᱮᱫ ᱞᱮᱠᱟ ᱨᱮᱯᱮ ᱵᱚᱸᱜᱟᱭᱟ 2 ᱪᱟᱸᱫᱚ ᱫᱚ? 2 ᱪᱟᱸᱫᱚ ᱨᱮᱱᱟᱜ ᱦᱟᱺᱰᱤ? ᱦᱳᱭ, ᱢᱟᱱᱮ ᱫᱟᱸᱥᱟᱭ ᱪᱟᱸᱫᱚ ᱨᱮᱱᱟᱜ ᱦᱟᱺᱰᱤ ᱥᱚᱦᱨᱟᱭ ᱪᱟᱸᱫᱚᱭ ᱵᱚᱸᱜᱟᱜᱼᱟ, ᱛᱮᱦᱮᱧ ᱵᱚᱸᱜᱟᱜᱼᱟᱭ, ᱛᱟᱦᱚᱞᱮ ᱛᱚ 2 ᱪᱟᱸᱫᱚ ᱦᱩᱭᱩᱜ ᱠᱟᱱᱟ᱾ ᱟᱫᱚ ᱦᱟᱺᱰᱤ ᱢᱟ 2 ᱪᱟᱸᱫᱚ ᱢᱟ ᱵᱟᱠᱚ ᱵᱚᱸᱜᱟᱭᱟ, ᱢᱤᱫ ᱪᱟᱸᱫᱚ ᱜᱮᱠᱚ ᱵᱚᱸᱜᱟᱭᱟ᱾ ᱟᱫᱚ ᱠᱟᱨᱚᱱ ᱫᱚ ᱦᱩᱭᱩᱜ ᱠᱟᱱᱟ, ᱱᱚᱜᱼᱚᱭ ᱡᱟᱦᱟᱸ ᱠᱚ ᱥᱚᱦᱨᱟᱭ ᱦᱩᱭᱩᱜ ᱠᱟᱱᱟ, ᱟᱫᱚ ᱢᱤᱫ ᱫᱤᱱ ᱨᱮᱱᱟᱜ ᱢᱟ, ᱟᱫᱚ ᱚᱱᱮ ᱚᱱᱠᱟ ᱟᱵᱚ ᱫᱚ ᱫᱟᱹᱲ ᱯᱟᱹᱴᱤ ᱥᱚᱦᱨᱟᱭ ᱠᱟᱱᱟ ᱵᱚᱱ ᱥᱮ, ᱢᱟᱱᱮ ᱟᱵᱚ ᱛᱮ ᱥᱛᱷᱟᱭᱤᱛᱛᱚ ᱫᱚ ᱵᱟᱹᱱᱩᱜ ᱛᱟᱵᱚᱱᱟ᱾ ᱱᱚᱜᱼᱚᱭ ᱡᱮ ᱪᱤᱠᱤ ᱡᱮᱢᱚᱱ ᱟᱵᱚ ᱫᱚ ᱫᱟᱹᱲ ᱯᱟᱹᱴᱤ ᱪᱤᱠᱤ ᱠᱟᱱᱟ ᱵᱚᱱ᱾ ᱡᱟᱦᱟᱸ ᱛᱤᱱᱟᱹᱜ ᱛᱚᱛᱛᱷᱚ ᱛᱮ ᱧᱮᱞ ᱢᱮ, 1925 ᱥᱟᱞ ᱞᱟᱦᱟ ᱫᱚ ᱟᱵᱚᱣᱟᱜ ᱥᱟᱱᱛᱟᱲᱤ ᱪᱤᱠᱤ ᱵᱟᱝ ᱛᱟᱦᱮᱱ ᱠᱷᱟᱹᱛᱤᱨ ᱛᱮ ᱩᱱ ᱫᱚ ᱩᱱᱠᱩ ᱵᱟᱝᱞᱟ ᱪᱤᱠᱤ, ᱦᱤᱱᱫᱤ ᱪᱤᱠᱤ, ᱤᱝᱨᱮᱡᱤ ᱪᱤᱠᱤ ᱛᱮᱜᱮ ᱟᱵᱚ ᱵᱚᱱ ᱤᱭᱟᱹ ᱟᱠᱟᱱᱟ᱾ ᱛᱟᱦᱚᱞᱮ ᱩᱱᱠᱩᱣᱟᱜ ᱩᱢᱩᱞ ᱨᱮᱵᱚᱱ ᱤᱭᱟᱹ ᱠᱟᱱᱟ, ᱠᱟᱹᱦᱩ ᱛᱩᱠᱟᱹ ᱨᱮ ᱠᱩᱞᱤ ᱪᱮᱬᱮ ᱞᱮᱠᱟ᱾ ᱟᱫᱚ ᱱᱤᱛᱚᱜ ᱡᱩᱫᱤ ᱡᱚᱛᱚ ᱜᱮ ᱥᱟᱢᱴᱟᱣ ᱠᱚᱨᱟᱢ ᱯᱟᱸᱡᱟ ᱜᱚᱫᱚᱜ ᱞᱟᱹᱜᱤᱫᱚᱜᱼᱟ, ᱵᱟᱢ ᱧᱟᱢᱟ᱾ ᱡᱟᱦᱟᱸᱴᱟᱜ ᱦᱚᱨ ᱛᱮᱜᱮᱢ ᱪᱟᱞᱟᱜ᱾ ᱟᱫᱚ ᱤᱧ ᱫᱩᱧ ᱢᱮᱱᱟ, ᱱᱚᱜᱼᱚᱭ ᱟᱫᱚ ᱥᱮᱨᱚᱠᱚᱢ ᱜᱮ ᱥᱚᱦᱨᱟᱭ ᱨᱮᱱᱟᱜ ᱵᱮᱯᱟᱨ ᱦᱚᱸ, ᱱᱤᱛᱚᱜ ᱡᱩᱫᱤ ᱤᱧ ᱴᱷᱮᱱ ᱯᱩᱨᱟᱹᱢ ᱢᱮᱱᱟ ᱡᱮ ᱱᱚᱣᱟ ᱜᱮ ᱥᱟᱹᱨᱤ ᱠᱟᱱᱟ ᱟᱨ ᱱᱚᱣᱟ ᱫᱚ ᱮᱲᱮ ᱠᱟᱱᱟ, ᱠᱟᱨᱚᱱ ᱦᱟᱸᱜ ᱱᱤᱛᱚᱜ ᱧᱮᱞ ᱢᱮ, ᱤᱧ ᱛᱚ ᱱᱤᱛᱚᱜ 100 ᱵᱚᱪᱷᱚᱨ ᱟᱹᱣᱨᱤᱧ ᱦᱩᱭᱩᱜᱼᱟ᱾ ᱮᱨᱯᱚᱨ ᱤᱧ ᱞᱟᱦᱟᱨᱮ ᱟᱹᱰᱤ ᱜᱟᱱ ᱦᱟᱲᱟᱢ ᱦᱟᱯᱲᱟᱢ ᱠᱚ ᱛᱟᱦᱮᱸ ᱞᱮᱱᱟ᱾ ᱮᱨᱯᱚᱨ ᱚᱞ ᱛᱚᱞ ᱢᱟ ᱵᱟᱹᱱᱩᱜ ᱛᱟᱵᱚᱱ᱾ ᱦᱮᱸ, ᱡᱮ ᱱᱚᱣᱟ ᱜᱮ ᱤᱭᱟᱹ ᱠᱟᱱᱟ᱾ ᱟᱫᱚ ᱱᱤᱛᱚᱜ ᱫᱚ ᱚᱠᱚᱭ ᱚᱠᱟ ᱞᱮᱠᱟ ᱫᱷᱚᱨᱚᱢ ᱨᱮᱱ, ᱚᱠᱚᱭ ᱚᱠᱟᱴᱟᱜ ᱢᱚᱛᱟᱫᱚᱨᱥᱚ ᱛᱮ ᱚᱠᱟᱴᱟᱜ ᱰᱮᱴ ᱵᱚᱱ ᱯᱷᱤᱠᱥ ᱮᱫᱟ, ᱚᱱᱟ ᱫᱚ ᱫᱷᱚᱨᱢᱚ ᱢᱚᱛ ᱚᱱᱩᱥᱟᱨᱮ ᱛᱮᱠᱚ ᱴᱷᱤᱠ ᱮᱫᱟ ᱠᱚ, ᱵᱩᱡᱽ ᱫᱟᱢ? ᱦᱮᱸ᱾ ᱟᱫᱚ ᱡᱟᱠ ᱦᱟᱸᱜ, ᱤᱧ ᱫᱚ ᱦᱟᱸᱜ ᱠᱟᱹᱴᱤᱡ ᱵᱮᱥᱛᱚ ᱢᱤᱱᱟᱹᱧᱟ, ᱯᱚᱨᱮ ᱦᱟᱸᱜ ᱞᱟᱝ ᱜᱟᱞᱢᱟᱨᱟᱣᱟ ᱫᱷᱤᱱᱟᱹᱝ ᱟᱹᱭᱩᱵ ᱥᱮᱫ, ᱵᱩᱡᱽ ᱫᱟᱢ? ᱦᱮᱸ, ᱤᱧ ᱠᱟᱹᱴᱤᱡ ᱯᱮᱥᱮᱱᱴ ᱤᱧ ᱦᱮᱡ ᱠᱟᱱᱟ ᱠᱚ, ᱩᱱᱠᱩ ᱧᱮᱞ ᱠᱟᱛᱮ ᱟᱨ ᱢᱟᱱ ᱵᱟᱡᱟᱨ ᱤᱧ ᱚᱰᱚᱠᱚᱜ ᱞᱟᱹᱜᱤᱫ᱾ ᱴᱷᱤᱠ ᱜᱮᱭᱟ, ᱴᱷᱤᱠ᱾ ᱦᱮᱸ, ᱯᱚᱨᱮ ᱦᱟᱸᱜ ᱞᱟᱝ ᱜᱟᱞᱢᱟᱨᱟᱣᱟ, ᱵᱩᱡᱽ ᱫᱟᱢ? ᱴᱷᱤᱠ ᱜᱮᱭᱟ᱾ ᱫᱷᱤᱱᱟᱹᱝ ᱟᱹᱭᱩᱵ ᱥᱮᱫ, ᱫᱷᱤᱱᱟᱹᱝ ᱟᱹᱭᱩᱵ ᱤᱧ ᱯᱷᱟᱸᱠᱟᱧ ᱛᱟᱦᱮᱱᱟ᱾ ᱴᱷᱤᱠ ᱜᱮᱭᱟ, ᱢᱟ ᱱᱤᱛᱚᱜ ᱫᱚᱦᱚᱭ ᱢᱮ᱾